ᱱᱤᱛᱚᱝ ᱢᱤᱱᱟᱹᱧᱟ ᱡᱚᱨᱰᱟᱱ ᱨᱤᱵᱷᱟᱨ ᱨᱮ, ᱡᱟᱦᱟᱸ ᱫᱚ ᱠᱷᱨᱤᱥᱴᱤᱭᱟᱱᱤᱴᱤ ᱨᱮᱫᱚ ᱟᱹᱰᱤ ᱜᱟᱱ ᱠᱷᱨᱤᱥᱴᱤᱭᱟᱱ ᱫᱷᱚᱨᱚᱢ ᱨᱮᱫᱚ ᱟᱹᱰᱤ ᱯᱚᱵᱤᱛᱨᱚ ᱟᱨ ᱯᱤᱭᱳᱨ ᱠᱚ ᱢᱟᱱᱟᱣᱟ ᱱᱚᱣᱟ ᱡᱟᱭᱜᱟ ᱫᱚ᱾ ᱛᱚ ᱤᱧ ᱛᱟᱭᱚᱢ ᱥᱮᱫ ᱨᱮ ᱡᱟᱦᱟᱸ ᱡᱟᱭᱜᱟ ᱢᱮᱱᱟᱜᱼᱟ, ᱱᱚᱰᱮ ᱜᱮ ᱡᱤᱡᱟᱥ ᱠᱨᱟᱭᱤᱥᱴ ᱡᱟᱦᱟᱸ ᱫᱚ ᱵᱮᱯᱴᱤᱡᱚᱢ ᱠᱤᱱ ᱦᱟᱛᱟᱣ ᱞᱮᱫᱼᱟ ᱡᱚᱱ ᱴᱷᱮᱱ ᱠᱷᱚᱱ᱾ ᱛᱚ ᱡᱩᱫᱤ ᱟᱨᱟᱣᱩᱱᱰ ᱮᱨᱤᱭᱟᱧ ᱫᱮᱠᱷᱟᱣ ᱟᱯᱮᱭᱟ, ᱱᱚᱜᱼᱚ ᱱᱚᱣᱟ ᱫᱚ ᱮᱨᱤᱭᱟ ᱠᱟᱱᱟ᱾ ᱱᱚᱣᱟ ᱡᱟᱭᱜᱟ ᱨᱮᱜᱮ ᱡᱤᱡᱟᱥ ᱠᱨᱟᱭᱤᱥᱴ ᱡᱟᱦᱟᱸ ᱡᱚᱱ ᱴᱷᱮᱱ ᱠᱷᱚᱱ ᱵᱮᱯᱴᱤᱡᱚᱢ ᱠᱤᱱ ᱦᱟᱛᱟᱣ ᱞᱮᱫᱼᱟ᱾ ᱦᱟᱱᱟ ᱯᱟᱥᱴᱟ ᱠᱷᱚᱱ ᱡᱟᱦᱟᱸᱭ ᱠᱚ ᱦᱤᱡᱩᱜᱼᱟ, ᱦᱟᱱᱟ ᱯᱟᱥᱴᱟ ᱠᱷᱚᱱ ᱱᱚᱰᱮ ᱵᱮᱯᱴᱤᱡᱚᱢ ᱠᱚ ᱦᱟᱛᱟᱣᱟ, ᱱᱚᱰᱮ ᱡᱟᱦᱟᱸ ᱜᱩᱞᱟᱹᱭ ᱜᱮ ᱵᱮᱱᱟᱣ, ᱥᱠᱚᱭᱟᱨ ᱜᱮ ᱵᱮᱱᱟᱣ ᱟᱠᱟᱱᱟ᱾ ᱟᱨ ᱱᱚᱣᱟ ᱡᱚᱨᱰᱟᱱ ᱯᱟᱥᱴᱟ ᱠᱷᱚᱱ ᱡᱟᱦᱟᱸᱭ ᱠᱚ ᱦᱤᱡᱩᱜᱼᱟ, ᱱᱚᱰᱮ ᱠᱚ ᱤᱫᱤᱭᱟ ᱵᱮᱯᱴᱤᱡᱚᱢ, ᱱᱚᱰᱮ ᱠᱚ ᱩᱱᱩᱢᱚᱜᱼᱟ᱾ ᱤᱧ ᱱᱤᱛᱚᱝ ᱤᱧ ᱛᱤᱸᱜᱩ ᱟᱠᱟᱱᱟ ᱯᱮᱞᱮᱥᱴᱟᱭᱤᱱ ᱵᱷᱤᱛᱨᱤ ᱟᱨ ᱡᱮᱨᱩᱥᱟᱞᱮᱢ ᱠᱷᱚᱱ ᱟᱹᱰᱤ ᱥᱩᱨ ᱨᱮ, ᱡᱟᱦᱟᱸ ᱴᱷᱮᱱ ᱫᱚ ᱡᱚᱨᱰᱟᱱ ᱨᱤᱵᱷᱟᱨ ᱯᱮ ᱟᱸᱡᱚᱢ ᱟᱠᱟᱫ, ᱡᱟᱦᱟᱸ ᱴᱷᱮᱱ ᱫᱚ ᱡᱤᱥᱩ ᱡᱟᱦᱟᱸ ᱫᱚ ᱱᱟᱦᱟᱜ ᱢᱮᱱᱟᱜ ᱠᱤᱱᱟ, ᱡᱟᱦᱟᱸ ᱫᱚ ᱠᱷᱨᱤᱥᱴᱤᱭᱟᱱ ᱫᱷᱚᱨᱚᱢ ᱨᱮ ᱡᱟᱦᱟᱸ ᱫᱚ ᱵᱮᱯᱴᱤᱡᱚᱢ ᱠᱚ ᱦᱟᱛᱟᱣᱟ, ᱡᱟᱦᱟᱸ ᱴᱷᱮᱱ ᱫᱚ ᱡᱤᱡᱟᱥ ᱵᱮᱯᱴᱤᱡᱚᱢ ᱠᱤᱱ ᱦᱟᱛᱟᱣ ᱞᱮᱫᱼᱟ ᱚᱱᱟ ᱡᱟᱭᱜᱟ ᱨᱮ, ᱟᱨ ᱡᱟᱦᱟᱸ ᱴᱷᱮᱱ ᱡᱚᱱᱚᱢ ᱠᱤᱱ ᱦᱟᱛᱟᱣ ᱞᱮᱫᱼᱟ ᱚᱱᱟ ᱠᱷᱚᱱ ᱟᱹᱰᱤ ᱥᱩᱨ ᱨᱮ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱟᱵᱩ ᱦᱟᱸᱥᱫᱟ, ᱟᱨ ᱤᱧ ᱱᱤᱛᱚᱝ ᱢᱤᱱᱟᱹᱧᱟ ᱯᱮᱞᱮᱥᱴᱟᱭᱤᱱ ᱵᱷᱤᱛᱤᱨ ᱟᱨ ᱛᱟᱭᱚᱢ ᱥᱮᱫ ᱨᱮ ᱪᱟᱨᱪ ᱯᱮ ᱧᱮᱞᱮᱫᱼᱟ᱾ ᱛᱚ ᱵᱷᱤᱰᱤᱭᱳ ᱮᱱᱰ ᱫᱷᱟᱹᱵᱤᱡ ᱧᱮᱞ ᱯᱮ, ᱛᱮᱦᱮᱧ ᱟᱹᱰᱤ ᱜᱟᱱ ᱤᱱᱯᱷᱚᱨᱢᱮᱥᱚᱱ ᱤᱧ ᱮᱢᱟ ᱯᱮᱭᱟ, ᱡᱟᱦᱟᱸ ᱫᱚ ᱮᱠᱪᱩᱭᱮᱞᱤ ᱠᱷᱨᱤᱥᱴᱤᱭᱟᱱ ᱫᱷᱚᱨᱚᱢ ᱨᱮ ᱡᱚᱨᱰᱟᱱ ᱨᱤᱵᱷᱟᱨ ᱨᱮ ᱵᱮᱯᱴᱤᱡᱚᱢ ᱠᱤᱱ ᱦᱟᱛᱟᱣ ᱞᱮᱫᱼᱟ᱾ ᱱᱚᱣᱟ ᱫᱚ ᱟᱹᱰᱤ ᱯᱤᱭᱳᱨ ᱟᱨ ᱟᱹᱰᱤ ᱯᱚᱵᱤᱛᱨᱚ ᱡᱟᱭᱜᱟ ᱠᱚ ᱢᱟᱱᱟᱣᱟ ᱠᱷᱨᱤᱥᱴᱤᱭᱟᱱ ᱫᱷᱚᱨᱚᱢ ᱨᱮ᱾ ᱛᱚ ᱟᱹᱰᱤ ᱢᱩᱥᱠᱤᱞ ᱛᱮ ᱱᱚᱰᱮᱧ ᱥᱮᱴᱮᱨ ᱟᱠᱟᱱᱟ᱾ ᱛᱚ ᱵᱷᱤᱰᱤᱭᱳ ᱮᱱᱰ ᱫᱷᱟᱹᱵᱤᱡ ᱧᱮᱞ ᱯᱮ, ᱟᱨ ᱡᱟᱦᱟᱸᱭ ᱜᱮ ᱱᱚᱣᱟ ᱵᱷᱤᱰᱤᱭᱳ ᱯᱮ ᱠᱩᱥᱤᱭᱟᱜᱼᱟ, ᱥᱮᱭᱟᱨ ᱯᱮ ᱱᱤᱦᱟᱹᱛᱤ, ᱟᱨ ᱡᱚᱛᱚ ᱦᱚᱲ ᱵᱟᱲᱟᱭ ᱦᱚᱪᱚ ᱠᱚᱯᱮ᱾ ᱛᱚ ᱡᱟᱦᱟᱸ ᱛᱤᱱᱟᱹᱜ ᱤᱱᱯᱷᱚᱨᱢᱮᱥᱚᱱ ᱮᱢ ᱨᱮᱭᱟᱜ ᱛᱟᱦᱮᱸ ᱠᱚᱜ ᱮᱢᱟ ᱯᱮᱭᱟᱹᱧ ᱟᱨ ᱞᱟᱹᱭ ᱟᱯᱮᱭᱟᱹᱧ᱾ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ ᱤᱧ ᱥᱮᱱᱚᱜ ᱠᱟᱱᱟ ᱵᱮᱯᱴᱤᱡᱚᱢ ᱥᱟᱭᱤᱴ, ᱡᱟᱦᱟᱸ ᱴᱷᱮᱱ ᱵᱮᱯᱴᱤᱡᱚᱢ ᱭᱟ ᱵᱮᱯᱴᱤᱡᱚᱢ, ᱡᱟᱦᱟᱸ ᱴᱷᱮᱱ ᱫᱚ ᱮᱠᱪᱩᱭᱮᱞᱤ ᱡᱤᱡᱟᱥ ᱵᱮᱯᱴᱤᱡᱚᱢ ᱠᱚ ᱠᱤᱱ ᱦᱟᱛᱟᱣ ᱞᱮᱜᱼᱟ, ᱡᱟᱦᱟᱸ ᱴᱷᱮᱱ ᱡᱟᱱᱟᱢ ᱯᱚᱨᱮ ᱟᱠᱚ ᱡᱟᱦᱟᱸ ᱮᱠᱪᱩᱭᱮᱞᱤ ᱠᱷᱨᱤᱥᱴᱤᱭᱟᱱ ᱨᱤᱞᱤᱡᱚᱱ ᱨᱮᱫᱚ ᱯᱤᱭᱳᱨ ᱡᱟᱦᱟᱸ ᱠᱚ, ᱯᱤᱭᱳᱨ ᱭᱟ ᱥᱚᱛᱭᱚ ᱡᱟᱦᱟᱸ ᱠᱚ ᱦᱟᱛᱟᱣᱟ, ᱡᱟᱦᱟᱸ ᱴᱷᱮᱱ ᱫᱚ ᱚᱱᱟ ᱢᱤᱫᱴᱟᱝ ᱨᱤᱵᱷᱟᱨ ᱢᱮᱱᱟᱜᱼᱟ, ᱡᱟᱦᱟᱸ ᱫᱚ ᱡᱚᱨᱰᱟᱱ ᱨᱤᱵᱷᱟᱨ ᱠᱚ ᱢᱮᱛᱟᱜᱟᱜᱼᱟ, ᱡᱟᱦᱟᱸ ᱴᱷᱮᱱ ᱫᱚ ᱡᱤᱡᱟᱥ ᱵᱮᱯᱴᱤᱡᱚᱢ ᱠᱤᱱ ᱦᱟᱛᱟᱣ ᱞᱮᱜᱼᱟ, ᱚᱸᱰᱮᱧ ᱥᱮᱱᱚᱜ ᱠᱟᱱᱟ᱾ ᱛᱚ ᱚᱱᱟ ᱫᱚ ᱮᱠᱪᱩᱭᱮᱞᱤ ᱟᱹᱰᱤ ᱢᱤᱫᱴᱟᱝ ᱯᱚᱵᱤᱛᱨᱚ ᱡᱟᱭᱜᱟ ᱠᱚ ᱢᱟᱱᱟᱣᱟ ᱠᱷᱨᱤᱥᱴᱤᱭᱟᱱ ᱦᱚᱲ ᱠᱚ, ᱟᱨ ᱚᱱᱟ ᱫᱚ ᱡᱚᱨᱰᱮᱱ ᱵᱷᱤᱛᱤᱨ ᱨᱮ ᱢᱮᱱᱟᱜᱼᱟ, ᱡᱚᱨᱰᱮᱱ ᱨᱤᱵᱷᱟᱨ ᱠᱚ ᱢᱮᱛᱟᱜᱟᱜᱼᱟ᱾ ᱛᱚ ᱚᱱᱟ ᱨᱮᱭᱟᱜ ᱟᱹᱰᱤ ᱢᱟᱨᱟᱝ ᱢᱤᱫᱴᱟᱝ ᱥᱴᱳᱨᱤ ᱢᱮᱱᱟᱜᱼᱟ, ᱢᱮᱱᱠᱷᱟᱱ ᱩᱱᱟᱹᱜ ᱢᱟ ᱵᱟᱹᱧ ᱵᱟᱲᱟᱭᱟ, ᱡᱟᱦᱟᱸ ᱛᱤᱱᱟᱹᱜ ᱠᱟᱹᱴᱤᱡ ᱠᱟᱹᱴᱤᱡ ᱤᱧ ᱵᱟᱲᱟᱭᱟ ᱚᱱᱟ ᱱᱟᱦᱟᱜ ᱤᱧ ᱥᱮᱭᱟᱨᱟ᱾ ᱟᱨ ᱟᱹᱰᱤ ᱜᱟᱱ ᱦᱚᱲᱟᱜ ᱠᱚᱢᱮᱱᱴ ᱦᱚᱸ ᱛᱟᱦᱮᱸ ᱞᱮᱱᱟ᱾ ᱛᱚ ᱵᱟᱲᱟᱭ ᱜᱮᱭᱟ ᱯᱮ, ᱡᱟᱦᱟᱸ ᱴᱷᱮᱱ ᱜᱮ ᱤᱧᱤᱧ ᱥᱮᱱᱚᱜᱼᱟ ᱚᱸᱰᱮᱱᱟᱜ ᱡᱩᱫᱤ ᱡᱟᱦᱟᱱᱟᱜ ᱦᱤᱥᱴᱨᱤᱠᱟᱞ ᱯᱞᱮᱥ ᱢᱮᱱᱟᱜᱼᱟ ᱮᱱᱠᱷᱟᱱ ᱥᱮᱱᱚᱜ ᱜᱤᱭᱟᱹᱧ᱾ ᱛᱚ ᱚᱱᱟ ᱠᱷᱟᱹᱛᱤᱨ ᱟᱹᱰᱤ ᱜᱟᱱ ᱠᱚᱢᱮᱱᱴ ᱦᱚᱸ ᱦᱮᱡ ᱞᱮᱱᱟ, ᱛᱚ ᱚᱱᱟ ᱢᱮᱱ ᱛᱮᱜᱮ ᱥᱮᱱᱚᱜ ᱠᱟᱹᱱᱟᱹᱧ ᱚᱸᱰᱮ ᱱᱟᱦᱟᱜ ᱧᱮᱞᱟᱵᱚᱱ᱾ ᱟᱨ ᱡᱚᱨᱰᱮᱱ ᱵᱷᱤᱛᱤᱨ ᱨᱮ ᱚᱸᱰᱮ ᱜᱮ ᱟᱹᱰᱤ ᱰᱷᱮᱨ ᱠᱷᱨᱤᱥᱴᱤᱭᱟᱱ ᱦᱚᱲ ᱢᱮᱱᱟᱜ ᱠᱚᱣᱟ᱾ ᱟᱨ ᱚᱱᱟ ᱫᱚ ᱡᱮᱨᱩᱥᱟᱞᱮᱢ ᱟᱨ ᱨᱮᱰ ᱥᱤ ᱟᱨ ᱚᱱᱟ ᱛᱟᱞᱟ ᱛᱟᱞᱟ ᱡᱚᱨᱰᱮᱱ ᱛᱟᱞᱟ ᱨᱮ ᱢᱮᱱᱟᱜᱼᱟ, ᱡᱚᱨᱰᱮᱱ ᱛᱟᱞᱟ ᱨᱮ ᱢᱮᱱᱟᱜᱼᱟ᱾ ᱛᱚ Red Sea, Dead Sea. Yes, Dead Sea. Red Sea, Aqaba. Aqaba, yes, yes. Yes. Red Sea is Aqaba, this is the Dead Sea. ᱛᱚ ᱰᱮᱰ ᱥᱤ ᱦᱚᱸ ᱱᱟᱜ ᱵᱚᱱ ᱥᱮᱱᱚᱜᱼᱟ ᱱᱟᱜ᱾ ᱛᱚ ᱰᱮᱰ ᱥᱤ ᱟᱨ ᱡᱮᱨᱩᱥᱟᱞᱮᱢ ᱦᱟᱱᱟ ᱯᱟᱥᱴᱟ ᱛᱟᱦᱮᱸᱭᱮᱱᱟ᱾ ᱰᱮᱰ ᱥᱤ ᱫᱚ ᱚᱱᱟ ᱫᱚ ᱱᱟᱦᱟᱜ ᱢᱟᱱᱮ ᱪᱮᱫ ᱠᱚ ᱢᱮᱛᱟᱜᱼᱟ, ᱥᱤᱢᱟᱹ ᱠᱟᱱᱟ᱾ ᱥᱤᱢᱟᱹ ᱛᱟᱞᱟ ᱨᱮᱜᱮ ᱢᱮᱱᱟᱜᱼᱟ, ᱡᱟᱦᱟᱸ ᱫᱚ ᱱᱟᱦᱟᱜ ᱚᱱᱮ ᱡᱤᱡᱟᱥ ᱵᱮᱯᱴᱤᱡᱚᱢ ᱠᱤᱱ ᱦᱟᱛᱟᱣ ᱞᱮᱜᱼᱟ᱾ ᱦᱟᱱᱟ ᱯᱟᱥᱴᱟ ᱫᱚ ᱡᱮᱨᱩᱥᱟᱞᱮᱢ, ᱱᱚᱣᱟ ᱯᱟᱥᱴᱟ ᱫᱚ ᱡᱚᱨᱰᱮᱱ, ᱛᱟᱞᱟ ᱨᱮᱫᱚ ᱰᱮᱰ ᱥᱤ ᱢᱮᱱᱟᱜᱼᱟ᱾ ᱚᱱᱟ ᱥᱟᱭᱤᱰ ᱨᱮᱜᱮ ᱢᱮᱱᱟᱜᱼᱟ ᱵᱮᱯᱴᱤᱡᱚᱢ ᱯᱚᱭᱮᱱᱴ ᱡᱟᱦᱟᱸ ᱠᱚ ᱢᱮᱛᱟᱜᱼᱟ ᱚᱸᱰᱮ᱾ ᱛᱚ ᱚᱸᱰᱮ ᱵᱚᱱ ᱥᱮᱱᱚᱜ ᱠᱟᱱᱟ ᱱᱟᱦᱟᱜ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚ ᱥᱟᱹᱜᱩᱱ ᱫᱟᱨᱟᱢᱮᱫ ᱯᱮ᱾ ᱤᱧ ᱜᱮ ᱞᱚᱵᱚ ᱦᱟᱸᱥᱫᱟ᱾ ᱞᱟᱥᱴ ᱵᱷᱤᱰᱤᱭᱳ ᱨᱮ ᱮᱠᱪᱩᱭᱮᱞᱤ ᱤᱧ ᱵᱟᱥ ᱛᱮ ᱴᱨᱟᱵᱷᱮᱞ ᱪᱚᱠᱚᱨ ᱨᱮ ᱟᱹᱰᱤ ᱜᱟᱱ ᱜᱤᱫᱽᱨᱟᱹ ᱠᱚ ᱦᱟᱨᱠᱮᱛ ᱞᱤᱫᱤᱧᱟ, ᱟᱴᱟᱠ ᱞᱤᱫᱤᱧᱟ ᱠᱚ᱾ ᱛᱚ ᱚᱱᱟ ᱠᱷᱟᱹᱛᱤᱨ ᱛᱮᱦᱮᱧ ᱢᱚᱦᱚᱢᱢᱚᱫᱽ ᱫᱟᱫᱟ ᱥᱟᱞᱟᱜ ᱥᱮᱱᱚᱜ ᱠᱟᱹᱱᱟᱹᱧ ᱱᱟᱦᱟᱜ ᱴᱮᱠᱥᱤ ᱛᱮ᱾ ᱛᱚ ᱠᱟᱹᱴᱤᱡ ᱮᱠᱥᱯᱮᱱᱥᱤᱵᱷ ᱧᱚᱜ ᱜᱮᱭᱟ, ᱢᱮᱱᱠᱷᱟᱱ it's okay, ᱥᱮᱱᱚᱜ ᱟᱹᱞᱤᱧ, ᱦᱤᱡᱩᱜ ᱟᱹᱞᱤᱧ ᱟᱨ ᱟᱨᱟᱢ ᱥᱮ ᱵᱷᱤᱰᱤᱭᱳᱧ ᱵᱮᱱᱟᱣ ᱫᱟᱲᱮᱭᱟᱜᱼᱟ᱾ ᱛᱚ ᱱᱚᱣᱟ ᱫᱚ ᱠᱳᱱᱳ ᱨᱤᱞᱤᱡᱤᱭᱟᱥ ᱤᱭᱟᱹ ᱦᱤᱥᱟᱹᱵ ᱛᱮ ᱵᱷᱤᱰᱤᱭᱳ ᱵᱟᱹᱧ ᱵᱮᱱᱟᱣᱮᱫᱼᱟ᱾ ᱚᱱᱟ ᱢᱤᱫᱴᱟᱝ ᱧᱮᱞ ᱯᱮ, ᱡᱚᱛᱚ ᱦᱚᱲ ᱨᱮᱱ ᱜᱮ ᱵᱚᱸᱜᱟ ᱵᱩᱨᱩ ᱢᱮᱱᱟᱜ ᱠᱚᱣᱟ, ᱟᱠᱚᱣᱟᱜ ᱦᱚᱸ ᱢᱤᱫᱴᱟᱝ ᱦᱤᱥᱴᱨᱤ ᱢᱮᱱᱟᱜᱼᱟ, ᱟᱠᱚᱣᱟᱜ ᱦᱚᱸ ᱪᱮᱫ ᱠᱚᱪᱚ ᱢᱮᱱᱟᱜᱼᱟ᱾ ᱛᱚ ᱚᱱᱟ ᱠᱚ ᱧᱮᱞ ᱟᱹᱜᱩ ᱤᱧᱟᱹᱜ ᱢᱤᱫᱴᱟᱝ ᱡᱚᱛᱚ ᱠᱟᱞᱪᱟᱨ, ᱡᱚᱛᱚ ᱨᱤᱞᱤᱡᱚᱱ ᱨᱮᱭᱟᱜ ᱡᱟᱭᱜᱟ ᱥᱮᱱᱚᱜ ᱤᱧ ᱵᱮᱥ ᱜᱤᱧ ᱵᱩᱡᱷᱟᱹᱣᱟ᱾ ᱟᱨ ᱥᱮᱱ ᱠᱟᱛᱮ ᱧᱮᱞᱮᱭᱟ ᱪᱮᱫ ᱥᱟᱹᱨᱤ ᱪᱮᱫ ᱵᱟᱝᱟ, ᱚᱱᱟ ᱡᱤᱱᱤᱥ ᱧᱮᱞ ᱟᱨ ᱵᱟᱲᱟᱭ ᱦᱚᱪᱚ ᱤᱧᱟᱹᱜ ᱠᱟᱹᱢᱤ ᱠᱟᱱᱟ᱾ ᱛᱚ ᱟᱨ ᱡᱚᱛᱚ ᱨᱤᱞᱤᱡᱚᱱ ᱨᱮᱱ ᱦᱚᱲ ᱜᱮ ᱤᱧᱟᱹᱜ ᱵᱷᱤᱰᱤᱭᱳ ᱠᱚ ᱧᱮᱞᱟ, ᱛᱚ ᱚᱠᱚᱭ ᱦᱚᱸ ᱵᱤᱱᱟᱹ ᱟᱹᱲᱤᱥ ᱠᱟᱛᱮ ᱱᱚᱣᱟ ᱵᱷᱤᱰᱤᱭᱳ ᱮᱱᱰ ᱫᱷᱟᱹᱵᱤᱡ ᱵᱚᱱ ᱧᱮᱞ ᱢᱟ᱾ ᱟᱨ ᱡᱮ ᱵᱟᱲᱟᱭ ᱢᱟᱵᱚᱱ ᱠᱤ ᱚᱠᱟ ᱨᱮᱫᱚ ᱚᱠᱟ ᱪᱮᱫ ᱞᱮᱠᱟ ᱦᱩᱭ ᱞᱮᱱᱟ ᱪᱮᱫ ᱵᱟᱝᱟ, ᱚᱱᱟ ᱠᱚ᱾ ᱛᱚ ᱟᱹᱰᱤ ᱜᱟᱱ ᱡᱤᱱᱤᱥ ᱨᱮᱱᱟᱜ ᱥᱮᱭᱟᱨ ᱨᱮᱭᱟᱜ ᱢᱮᱱᱟᱜᱼᱟ, ᱛᱚ ᱫᱮᱞᱟ ᱵᱚᱱ᱾ ᱤᱱᱰᱤᱭᱟ ᱨᱮ ᱡᱟᱦᱟᱸ ᱞᱮᱠᱟ ᱯᱷᱟᱭᱤᱱ ᱠᱚ ᱠᱟᱴᱤᱭᱟ, ᱱᱚᱰᱮ ᱦᱚᱸ ᱮᱠᱪᱩᱭᱮᱞᱤ ᱦᱚᱨ ᱨᱮ ᱯᱩᱞᱤᱥ ᱵᱟᱞᱟ ᱠᱚ ᱛᱤᱸᱜᱩ ᱠᱚᱜ ᱜᱮᱭᱟ᱾ ᱟᱨ ᱱᱚᱰᱮ ᱫᱚ ᱱᱚᱝᱠᱟ ᱢᱮᱱᱟᱜᱼᱟ ᱠᱤ ᱞᱮᱯᱷᱴ ᱥᱟᱭᱤᱰ ᱨᱮ ᱰᱨᱟᱭᱵᱷᱟᱨ ᱮ ᱫᱩᱲᱩᱵᱼᱟ, ᱨᱟᱭᱤᱴ ᱥᱟᱭᱤᱰ ᱨᱮ ᱯᱮᱥᱮᱧᱡᱟᱨ᱾ ᱟᱨ ᱡᱟᱦᱟᱸ ᱰᱨᱟᱭᱵᱷᱤᱝ ᱡᱟᱦᱟᱸ ᱰᱨᱟᱭᱵᱷᱤᱝ ᱢᱮᱱᱟᱜᱼᱟ, ᱥᱴᱤᱭᱟᱨᱤᱝ ᱢᱮᱱᱟᱜᱼᱟ, ᱚᱱᱟ ᱫᱚ ᱞᱮᱯᱷᱴ ᱥᱟᱭᱤᱰ ᱨᱮ ᱢᱮᱱᱟᱜᱼᱟ᱾ ᱟᱨ ᱜᱟᱹᱰᱤ ᱫᱚ ᱥᱮᱱᱚᱜᱼᱟ ᱨᱟᱭᱤᱴ ᱥᱟᱭᱤᱰ ᱨᱮ᱾ ᱟᱵᱚ ᱫᱚ ᱞᱮᱯᱷᱴ ᱥᱟᱭᱤᱰ ᱨᱮᱵᱚᱱ, ᱨᱟᱭᱤᱴ ᱥᱟᱭᱤᱰ ᱨᱮᱵᱚᱱ ᱰᱨᱟᱭᱵᱷᱟᱨ ᱮ ᱫᱩᱲᱩᱵᱼᱟ, ᱞᱮᱯᱷᱴ ᱥᱟᱭᱤᱰ ᱛᱮ ᱜᱟᱹᱰᱤ ᱵᱚᱱ ᱞᱟᱜᱟᱭᱟ᱾ ᱢᱮᱱᱠᱷᱟᱱ ᱱᱚᱰᱮ ᱫᱚ ᱚᱱᱠᱟ ᱫᱚ ᱵᱟᱹᱱᱩᱜ ᱟᱹᱱᱤᱡ᱾ ᱟᱨ ᱱᱚᱰᱮ ᱯᱷᱟᱭᱤᱱ ᱦᱚᱸ ᱚᱱᱠᱟ ᱜᱮ ᱢᱮᱱᱟᱜᱼᱟ᱾ ᱟᱯᱮ ᱫᱷᱚᱨᱚ ᱜᱟᱹᱰᱤ ᱥᱯᱤᱰ ᱞᱤᱢᱤᱴ 80 ᱢᱮᱱᱟᱜᱼᱟ, ᱟᱯᱮ 90 ᱯᱮ ᱞᱟᱜᱟᱭᱮᱜᱼᱟ, ᱮᱱᱠᱷᱟᱱ ᱚᱱᱟ ᱢᱤᱫᱴᱟᱝ ᱯᱷᱟᱭᱤᱱ᱾ ᱫᱷᱚᱨᱚ 100 ᱯᱮ ᱞᱟᱜᱟᱭᱮᱜᱼᱟ, ᱚᱱᱟ ᱢᱤᱫᱴᱟᱝ ᱯᱷᱟᱭᱤᱱ᱾ ᱢᱟᱱᱮ ᱵᱷᱮᱜᱟᱨ ᱵᱷᱮᱜᱟᱨ ᱥᱯᱤᱰ ᱨᱮᱭᱟᱜ ᱵᱷᱮᱜᱟᱨ ᱵᱷᱮᱜᱟᱨ ᱯᱷᱟᱭᱤᱱ ᱢᱮᱱᱟᱜᱼᱟ, ᱚᱱᱠᱟ ᱢᱮᱱᱟᱜᱼᱟ᱾ ᱟᱨ ᱚᱞᱢᱳᱥᱴ ᱤᱧ ᱱᱤᱛᱚᱝ ᱵᱮᱯᱴᱤᱡᱚᱢ ᱯᱚᱭᱮᱱᱴ ᱥᱮᱱ ᱤᱧ ᱥᱮᱴᱮᱨ ᱟᱠᱟᱱᱟ, ᱥᱟᱢᱟᱝ ᱨᱮ᱾ ᱛᱚ ᱥᱮᱱ ᱞᱮᱱ ᱜᱮᱵᱚᱱ ᱵᱷᱤᱛᱨᱤ ᱥᱮᱫ, ᱫᱟᱬᱟ ᱟᱹᱜᱩᱭᱟᱵᱚᱱ᱾ ᱛᱚ ᱟᱹᱰᱤ ᱠᱷᱟᱹᱞᱤ ᱠᱷᱟᱹᱞᱤ ᱡᱟᱭᱜᱟ ᱢᱮᱱᱟᱜᱼᱟ, ᱢᱮᱱᱠᱷᱟᱱ ᱱᱚᱰᱮ ᱫᱚ ᱠᱟᱹᱴᱤᱡ ᱜᱨᱤᱱᱟᱨᱤ ᱢᱮᱱᱟᱜᱼᱟ᱾ ᱵᱮᱯᱴᱤᱡᱚᱢ ᱥᱟᱭᱤᱴ ᱥᱮᱱᱚᱜ ᱵᱟᱠᱷᱨᱟ ᱴᱤᱠᱤᱴ ᱱᱚᱰᱮᱧ ᱦᱟᱛᱟᱣ ᱠᱮᱜᱼᱟ, ᱡᱟᱦᱟᱸ ᱫᱚ ᱤᱱᱰᱤᱭᱟᱱ ᱨᱩᱯᱤᱥ ᱠᱟᱛᱷᱟᱧ ᱞᱟᱹᱭ ᱠᱷᱟᱱ 1400-1500 ᱴᱟᱠᱟ ᱯᱟᱲᱟᱣ ᱟᱠᱟᱱᱟ᱾ ᱟᱨ ᱫᱷᱚᱨᱚ ᱡᱚᱨᱰᱟᱱᱤᱭᱟᱱ ᱫᱤᱨᱦᱟᱢ ᱠᱟᱛᱷᱟᱧ ᱞᱟᱹᱭᱟ, ᱮᱱᱠᱷᱟᱱ 12 ᱫᱤᱨᱦᱟᱢ ᱯᱟᱲᱟᱣ ᱟᱠᱟᱱᱟ᱾ ᱱᱚᱰᱮ ᱠᱷᱚᱱ ᱜᱮ ᱱᱟᱦᱟᱜ ᱟᱠᱚ ᱜᱮ ᱵᱟᱥ ᱠᱚ ᱯᱨᱳᱵᱷᱟᱭᱤᱰᱟ᱾ ᱤᱧᱟᱹᱜ ᱴᱮᱠᱥᱤ ᱱᱚᱰᱮ ᱛᱟᱦᱮᱱᱟ, ᱱᱚᱰᱮ ᱠᱷᱚᱱ ᱫᱚ ᱵᱟᱥ ᱟᱠᱚ ᱱᱟᱦᱟᱜ ᱦᱟᱨ 10 ᱢᱤᱱᱤᱴ ᱨᱮ ᱵᱟᱥ ᱦᱤᱡᱩᱜᱼᱟ᱾ ᱟᱨ ᱡᱚᱛᱚ ᱜᱮᱥᱴ ᱤᱫᱤ ᱠᱟᱛᱮ ᱡᱟᱦᱟᱸ ᱵᱮᱯᱴᱤᱡᱚᱢ ᱥᱟᱭᱤᱴ ᱢᱮᱱᱟᱜᱼᱟ, ᱪᱟᱨᱪ ᱢᱮᱱᱟᱜᱼᱟ, ᱚᱱᱛᱮ ᱤᱫᱤ ᱞᱮᱭᱟ᱾ ᱛᱚ ᱱᱚᱰᱮ ᱡᱚᱛᱚ ᱡᱟᱦᱟᱸ ᱛᱤᱱᱟᱹᱜ ᱣᱟᱨᱞᱰ ᱨᱮᱱ ᱞᱤᱰᱟᱨ ᱠᱚ ᱦᱮᱡ ᱞᱮᱱᱟ, ᱩᱱᱠᱩᱣᱟᱜ ᱯᱷᱳᱴᱳ ᱞᱟᱜᱟᱣ ᱠᱟᱱᱟ᱾ ᱡᱟᱦᱟᱸ ᱞᱮᱠᱟ ᱱᱚᱰᱮ ᱨᱟᱥᱤᱭᱟ ᱨᱤᱱᱤᱡ ᱯᱨᱮᱥᱤᱰᱮᱱᱴ ᱦᱚᱸᱭ ᱦᱮᱡ ᱞᱮᱱᱟ, ᱱᱩᱭ ᱦᱚᱸᱭ ᱦᱮᱡ ᱞᱮᱱᱟ, ᱛᱟᱨᱯᱚᱨᱮ ᱡᱟᱦᱟᱸ ᱛᱤᱱᱟᱹᱜ ᱫᱤᱥᱚᱢ ᱨᱮᱱ ᱯᱨᱮᱥᱤᱰᱮᱱᱴ ᱠᱚ ᱟᱨ ᱢᱟᱨᱟᱝ ᱢᱟᱨᱟᱝ ᱨᱚᱭᱮᱞ ᱯᱷᱮᱢᱤᱞᱤ ᱨᱮᱱ ᱦᱚᱲ ᱠᱚᱠᱚ ᱦᱮᱡ ᱞᱮᱱᱟ, ᱩᱱᱠᱩᱣᱟᱜ ᱯᱷᱳᱴᱳ ᱞᱟᱜᱟᱣ ᱠᱟᱱᱟ᱾ ᱟᱨ ᱤᱧᱟᱹᱜ ᱦᱚᱸ ᱯᱟᱞᱮᱫ ᱢᱤᱫ ᱫᱤᱱ ᱯᱷᱳᱴᱳ ᱱᱚᱰᱮ ᱞᱟᱜᱟᱜᱼᱟ᱾ ᱵᱟᱝᱟ, ᱤᱧ ᱫᱚ ᱩᱱᱟᱹᱜ ᱢᱟᱨᱟᱝ ᱦᱚᱲᱤᱧ ᱵᱟᱝ ᱠᱟᱱᱟ, ᱵᱟᱴ ᱩᱱᱠᱩᱣᱟᱜ ᱡᱚᱛᱚ ᱦᱚᱲᱟᱜ ᱯᱷᱳᱴᱳ ᱞᱟᱜᱟᱣ ᱠᱟᱱᱟ᱾ ᱱᱚᱣᱟ ᱮᱨᱤᱭᱟ ᱨᱮ ᱧᱮᱞ ᱫᱟᱲᱮᱭᱟᱜ ᱠᱟᱱᱟ ᱯᱮ ᱱᱚᱝᱠᱟ ᱠᱤᱪᱷᱤ᱾ ᱟᱨ ᱱᱚᱝᱠᱟ ᱠᱤᱪᱷᱤ ᱴᱤᱠᱤᱴ ᱠᱟᱣᱩᱱᱴᱟᱨ ᱨᱮᱭᱟᱜ ᱤᱭᱟᱹ ᱢᱮᱱᱟᱜᱼᱟ᱾ ᱱᱚᱰᱮ ᱠᱤᱪᱷᱤ ᱜᱟᱱ ᱡᱤᱱᱤᱥ ᱫᱚᱦᱚ ᱟᱠᱟᱱᱟ, ᱡᱟᱦᱟᱸ ᱫᱚ ᱱᱚᱣᱟ ᱧᱮᱞ ᱯᱮ, ᱱᱚᱣᱟ ᱠᱚᱫᱚ ᱤᱭᱩᱡᱚᱜᱼᱟ᱾ ᱱᱚᱰᱮ ᱠᱤᱪᱷᱤ ᱜᱟᱱ ᱡᱤᱱᱤᱥ ᱠᱚ ᱫᱚᱦᱚ ᱟᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱠᱚᱫᱚ ᱯᱟᱞᱮᱫ ᱟᱹᱰᱤ ᱢᱟᱨᱮ ᱢᱟᱨᱮᱱᱟᱜ ᱠᱟᱱᱟ, ᱱᱚᱝᱠᱟ ᱠᱤᱪᱷᱩ ᱢᱮᱱᱟᱜᱼᱟ᱾ ᱟᱨ ᱱᱚᱰᱮ ᱟᱹᱰᱤ ᱜᱟᱱ ᱢᱮᱯ ᱢᱮᱱᱟᱜᱼᱟ, ᱟᱨ ᱡᱚᱨᱰᱟᱱ ᱨᱤᱵᱷᱟᱨ ᱨᱮᱭᱟᱜ ᱡᱟᱦᱟᱸ ᱤᱭᱟᱹ ᱢᱮᱱᱟᱜᱼᱟ, ᱪᱮᱫ ᱠᱚ ᱢᱮᱛᱟᱜᱼᱟ, ᱮᱨᱤᱭᱟᱞ ᱵᱷᱤᱭᱩ ᱨᱮᱭᱟᱜ ᱢᱮᱱᱟᱜᱼᱟ᱾ ᱟᱨ ᱱᱚᱛᱮ ᱨᱮ ᱴᱤᱠᱤᱴ ᱠᱟᱣᱩᱱᱴᱟᱨ ᱢᱮᱱᱟᱜᱼᱟ᱾ ᱟᱨ ᱱᱚᱰᱮ ᱧᱮᱞ ᱯᱮ, ᱱᱚᱣᱟ ᱪᱟᱨᱪ ᱧᱮᱞ ᱱᱟᱦᱟᱜ ᱵᱚᱱ ᱥᱮᱱᱚᱜᱼᱟ᱾ ᱟᱨ ᱱᱚᱣᱟ ᱫᱚ ᱡᱚᱨᱰᱟᱱ ᱨᱤᱵᱷᱟᱨ ᱠᱟᱱᱟ ᱯᱟᱞᱮᱫ, ᱤᱧ ᱡᱟᱦᱟᱸ ᱞᱮᱠᱟᱧ ᱩᱭᱦᱟᱹᱨᱮᱜᱼᱟ᱾ ᱱᱚᱣᱟ ᱫᱚ ᱵᱮᱯᱴᱤᱡᱚᱢ ᱯᱚᱭᱮᱱᱴ, ᱡᱟᱦᱟᱸ ᱴᱷᱮᱱ ᱫᱚ ᱦᱩᱭᱩᱜ ᱵᱮᱯᱴᱤᱡᱚᱢ ᱠᱤᱱ ᱦᱟᱛᱟᱣ ᱞᱮᱜᱼᱟ ᱡᱤᱡᱟᱥ, ᱚᱱᱟ ᱯᱚᱭᱮᱱᱴ ᱠᱟᱱᱟ ᱯᱟᱞᱮᱫ᱾ ᱟᱨ ᱱᱚᱣᱟ ᱠᱚᱫᱚ ᱚᱱᱟ ᱴᱟᱭᱤᱢ ᱨᱮᱭᱟᱜ ᱚᱲᱟᱜ ᱠᱟᱱᱟ᱾ ᱟᱨ ᱱᱚᱰᱮ ᱜᱮ ᱱᱟᱦᱟᱜ ᱵᱚᱱ ᱥᱮᱱᱚᱜᱼᱟ᱾ ᱛᱚ ᱫᱮᱞᱟ ᱵᱚᱱ 10 ᱢᱤᱱᱤᱴ ᱵᱚᱱ ᱛᱟᱺᱜᱤ ᱞᱮᱜᱮ, ᱛᱟᱨᱯᱚᱨᱮ ᱵᱟᱥ ᱦᱮᱡ ᱠᱟᱛᱮ ᱟᱵᱚ ᱤᱫᱤ ᱵᱚᱱᱟ ᱱᱟᱦᱟᱜ᱾ ᱵᱟᱥ ᱢᱮᱱᱟᱜᱼᱟ, ᱥᱟᱴᱮᱞ ᱵᱟᱥ ᱭᱟ ᱴᱟᱭᱤᱢ ᱨᱮ ᱡᱟᱦᱟᱸ ᱵᱟᱥ ᱦᱤᱡᱩᱜᱼᱟ, 10 ᱢᱤᱱᱤᱴ 15 ᱢᱤᱱᱤᱴ ᱨᱮ ᱢᱤᱫᱴᱟᱝ ᱠᱟᱛᱮ ᱵᱟᱥ ᱥᱮᱱᱚᱜᱼᱟ, ᱚᱱᱟ ᱵᱟᱥ ᱦᱮᱡ ᱟᱠᱟᱱᱟ᱾ ᱚᱞᱢᱳᱥᱴ ᱵᱟᱦᱨᱮ ᱠᱟᱱᱴᱨᱤ ᱨᱮᱱ ᱴᱩᱨᱤᱥᱴ ᱦᱚᱸᱠᱚ ᱦᱮᱡ ᱟᱠᱟᱱᱟ, 10 ᱡᱚᱱ ᱵᱟ 15 ᱡᱚᱱ ᱜᱟᱱ ᱦᱟᱸᱜ ᱜᱨᱩᱯ ᱨᱮ ᱱᱟᱜ ᱞᱮ ᱥᱮᱱᱚᱜ ᱠᱟᱱᱟ᱾ ᱛᱚ ᱱᱚᱝᱠᱟ ᱠᱤᱪᱷᱩ ᱮᱨᱤᱭᱟ ᱢᱮᱱᱟᱜᱼᱟ᱾ ᱛᱚ ᱱᱚᱰᱮ ᱠᱷᱚᱱ, ᱱᱚᱰᱮ ᱴᱮᱠᱥᱤᱧ ᱵᱟᱹᱜᱤᱭᱟᱫᱼᱟ, ᱦᱟᱱᱟ ᱯᱟᱥᱴᱟ ᱨᱮ ᱛᱟᱦᱮᱸ ᱞᱮᱱᱟ ᱚᱯᱷᱤᱥ, ᱚᱸᱰᱮ ᱴᱮᱠᱥᱤ ᱵᱟᱞᱟᱭ ᱫᱩᱲᱩᱵ ᱟᱠᱟᱱᱟ, ᱱᱚᱣᱟ ᱫᱚ ᱵᱟᱥ ᱠᱟᱱᱟ, ᱱᱚᱣᱟ ᱛᱮ ᱱᱟᱜ ᱞᱮ ᱥᱮᱱᱚᱜᱼᱟ᱾ ᱟᱨ ᱯᱩᱨᱟᱹ 2 ᱜᱷᱚᱱᱴᱟ ᱨᱮᱭᱟᱜ ᱴᱨᱤᱯ ᱱᱟᱜ ᱠᱚᱨᱟᱣ ᱦᱚᱪᱚ ᱞᱮᱭᱟ, 2 ᱜᱷᱚᱱᱴᱟ ᱨᱮᱭᱟᱜ ᱴᱩᱨ ᱱᱟᱜ ᱠᱚᱨᱟᱣ ᱦᱚᱪᱚ ᱞᱮᱭᱟ, ᱯᱩᱨᱟᱹ ᱮᱨᱤᱭᱟ ᱱᱟᱜ ᱫᱟᱬᱟ ᱦᱚᱪᱚ ᱞᱮᱭᱟ᱾ ᱛᱚ ᱫᱮᱞᱟ ᱵᱚᱱ ᱥᱮᱱ ᱞᱮᱱ ᱜᱮᱵᱚᱱ, ᱵᱟᱥ ᱨᱮᱵᱚᱱ ᱫᱩᱲᱩᱵᱼᱟ ᱟᱨ ᱵᱚᱱ ᱚᱰᱚᱠᱚᱜᱼᱟ᱾ Hello. How much the Coke? 1 GD. And this small one? Big one, small one? ᱱᱤᱛᱚᱝ ᱟᱞᱮ ᱢᱤᱫᱴᱟᱝ ᱱᱚᱰᱮ ᱫᱚᱠᱟᱱ ᱛᱟᱦᱮᱸ ᱞᱮᱱᱟ, ᱱᱚᱰᱮ ᱠᱷᱚᱱ ᱠᱳᱠ ᱤᱧ ᱦᱟᱛᱟᱣ ᱠᱮᱫᱟ, ᱡᱟᱦᱟᱸ ᱫᱚ 120 ᱴᱟᱠᱟ, 1 GD ᱯᱟᱲᱟᱣ ᱮᱱᱟ, 118, 120 ᱴᱟᱠᱟ᱾ ᱟᱨ ᱱᱚᱰᱮ ᱠᱷᱚᱱ ᱫᱚ ᱱᱟᱦᱟᱜ ᱯᱩᱨᱟᱹ ᱜᱨᱩᱯ ᱡᱟᱦᱟᱸ ᱴᱩᱨ ᱜᱟᱭᱤᱰ ᱛᱟᱦᱮᱱᱟ, ᱩᱱᱤ ᱞᱤᱰ ᱞᱮᱭᱟᱭ ᱟᱨ ᱡᱚᱛᱚ ᱦᱚᱲᱮ ᱤᱫᱤ ᱞᱮᱭᱟ, ᱡᱚᱛᱚ ᱦᱚᱲ ᱱᱚᱰᱮ ᱤᱧ ᱥᱟᱢᱟᱝ ᱨᱮᱠᱚ ᱛᱟᱲᱟᱢ ᱟᱠᱟᱫᱼᱟ᱾ ᱟᱨ ᱱᱚᱰᱮ ᱠᱷᱚᱱ ᱫᱚ ᱤᱧ ᱵᱷᱮᱜᱟᱨ ᱦᱟᱱᱛᱮ ᱠᱤ ᱱᱟᱛᱮ ᱵᱟᱹᱧ ᱥᱮᱱ ᱫᱟᱲᱮᱭᱟᱜᱼᱟ, ᱟᱨ ᱚᱠᱚᱭ ᱦᱚᱸ ᱵᱟᱝᱟ, ᱢᱟᱱᱮ ᱜᱨᱩᱯ ᱛᱮᱜᱮ ᱠᱚ ᱥᱮᱱᱚᱜᱼᱟ, ᱜᱨᱩᱯ ᱛᱮᱜᱮ ᱠᱚ ᱦᱤᱡᱩᱜᱼᱟ᱾ ᱛᱚ ᱫᱮᱞᱟ ᱵᱚᱱ ᱯᱩᱭᱞᱩ ᱯᱚᱭᱮᱱᱴ ᱚᱠᱟ ᱴᱷᱮᱱ ᱱᱟᱜ ᱵᱚᱱ ᱥᱮᱱᱚᱜ ᱠᱟᱱᱟ, ᱥᱮᱱ ᱞᱮᱱ ᱜᱮᱵᱚᱱ᱾ ᱛᱚ ᱱᱚᱝᱠᱟ ᱠᱤᱪᱷᱩ ᱟᱨᱟᱣᱩᱱᱰ ᱮᱨᱤᱭᱟ ᱢᱮᱱᱟᱜᱼᱟ, ᱱᱚᱝᱠᱟ ᱠᱷᱟᱹᱞᱤ ᱠᱷᱟᱹᱞᱤ ᱡᱟᱭᱜᱟ, ᱱᱚᱝᱠᱟ ᱡᱟᱭᱜᱟ ᱨᱮᱞᱮ ᱥᱮᱴᱮᱨ ᱟᱠᱟᱱᱟ᱾ The Jordan River, actually, here it's just a view to the river. For now, the river itself is the borderline between Jordan and West Bank. Here we are in Jordan, crossing the river. It's another country. First city from the other side, it's Jericho. Jericho, it's 4 kilometers from here only. Jericho? Yeah. Behind Jericho, up level to mountain, it will be Ramallah and Jerusalem. Okay. That's about 30 kilometers from here. So, other side, the which country? West Bank, Palestine. Palestine. Jericho city. This church is still in Jordan because the river like meandering or zigzag away. Okay, okay. This is the Greek Orthodox Church, which is built in 2003. It's the first one of the new churches in the baptism site. Okay, okay. Now you can take photos, take pictures if you want. Then we will go to see the real place where Jesus Christ was baptized with the remains of the Byzantine churches. Okay, okay. ᱛᱚ ᱢᱤᱫᱴᱟᱝ ᱥᱚᱠᱤᱝ ᱡᱤᱱᱤᱥ ᱤᱧ ᱞᱟᱹᱭ ᱟᱯᱮ ᱠᱟᱱᱟ᱾ ᱤᱧ ᱡᱟᱦᱟᱸ ᱴᱷᱮᱱ ᱤᱧ ᱛᱤᱸᱜᱩ ᱟᱠᱟᱱᱟ, ᱱᱚᱣᱟ ᱫᱚ ᱡᱚᱨᱰᱮᱱ ᱠᱟᱱᱟ, ᱟᱨ ᱱᱚᱣᱟ ᱫᱚ ᱫᱚ ᱡᱚᱨᱰᱟᱱ ᱨᱤᱵᱷᱟᱨ᱾ ᱟᱨ ᱦᱟᱱᱟ ᱯᱟᱥᱴᱟ ᱫᱷᱟᱨᱮ 200 ᱢᱤᱴᱟᱨ ᱯᱮ ᱢᱮᱱᱮᱜᱼᱟ, 100 ᱢᱤᱴᱟᱨ ᱯᱮ ᱥᱮᱱᱚᱜᱼᱟ᱾ ᱱᱚᱣᱟ ᱫᱚ ᱡᱚᱨᱰᱟᱱ ᱠᱟᱱᱟ, ᱱᱚᱣᱟ ᱫᱚ ᱡᱚᱨᱰᱟᱱ ᱨᱤᱵᱷᱟᱨ, ᱟᱨ ᱚᱱᱟ ᱫᱚ ᱯᱮᱞᱮᱥᱴᱟᱭᱤᱱ᱾ ᱟᱨ ᱚᱱᱟ ᱡᱟᱦᱟᱸ ᱥᱟᱺᱜᱤᱧ ᱨᱮ ᱪᱟᱨᱪ ᱧᱮᱞᱚᱜ ᱠᱟᱱᱟ, ᱚᱱᱟ ᱫᱚ ᱯᱮᱞᱮᱥᱴᱟᱭᱤᱱ ᱵᱷᱤᱛᱤᱨ ᱨᱮ ᱢᱮᱱᱟᱜᱼᱟ᱾ ᱟᱨ ᱱᱚᱸᱰᱮ ᱠᱷᱚᱱ ᱥᱟᱺᱜᱤᱧ ᱨᱮ ᱧᱮᱞᱚᱜ ᱠᱟᱱᱟ ᱡᱮᱨᱩᱥᱟᱞᱮᱢ᱾ ᱛᱚ ᱱᱚᱝᱠᱟ ᱠᱤᱪᱷᱩ ᱢᱮᱱᱟᱜᱼᱟ᱾ ᱛᱚ ᱱᱚᱸᱰᱮ ᱴᱩᱨ ᱜᱟᱭᱤᱰ ᱮ ᱞᱟᱹᱭᱟᱫ ᱫᱤᱧᱟ, ᱤᱧ ᱦᱚᱸ ᱵᱟᱹᱧ ᱵᱟᱲᱟᱭ ᱛᱟᱦᱮᱸᱫ᱾ ᱵᱟᱲᱟᱭ ᱫᱩᱧ ᱵᱟᱲᱟᱭᱟ ᱠᱤ ᱥᱟᱺᱜᱤᱧ ᱜᱮᱭᱟ, ᱢᱮᱱᱠᱷᱟᱱ ᱡᱚᱨᱰᱟᱱ ᱨᱤᱵᱷᱟᱨ ᱜᱮ ᱥᱤᱢᱟᱹ ᱠᱟᱱᱟ ᱢᱮᱱᱛᱮ ᱫᱚ ᱤᱧ ᱫᱚ ᱵᱟᱹᱧ ᱵᱟᱲᱟᱭ ᱛᱟᱦᱮᱸᱫ᱾ ᱛᱚ ᱱᱚᱣᱟ ᱫᱚ ᱡᱚᱨᱰᱟᱱ ᱨᱤᱵᱷᱟᱨ, ᱟᱨ ᱱᱤᱛᱚᱝ ᱥᱮᱱᱚᱜ ᱟᱵᱚᱱ ᱡᱟᱦᱟᱸ ᱵᱮᱯᱴᱤᱡᱚᱢ ᱯᱚᱭᱮᱱᱴ ᱥᱮᱫ᱾ ᱛᱚ ᱫᱮᱞᱟ ᱵᱚᱱ, ᱟᱨ ᱱᱚᱰᱮ ᱯᱩᱞᱤᱥ ᱢᱤᱞᱤᱴᱟᱨᱤ ᱵᱟᱞᱟ ᱦᱚᱸᱠᱚ ᱫᱟᱬᱟᱱ ᱠᱟᱱᱟ᱾ ᱛᱚ ᱠᱟᱹᱴᱤᱡ ᱢᱟᱱᱮ ᱱᱚᱣᱟ ᱫᱚ ᱵᱚᱨᱰᱟᱨ ᱮᱨᱤᱭᱟ ᱠᱟᱱᱟ, ᱛᱚ ᱠᱟᱹᱴᱤᱡ ᱯᱨᱚᱵᱞᱮᱢ ᱜᱮᱭᱟ᱾ Okay, everybody, well, now this is the baptism site, the place where Jesus Christ was baptized by John. 2000 years ago, the Jordan River was running here to this spot from the left. It was like a part from the river. Now, at this time, because no more rain, no more water, and the dams that make in the north by Israel at Tiberias Lake, that's make the river shrinking and go down. Well, now, what's the evidence that support this site or this place? Number one, in the Bible, in the Holy Book, in John, verse 1, number 28, it said, "This thing were done in Bethany, beyond the Jordan, where John the Baptist was baptizing." Now, here we are in Bethany, this area called Bethany. Beyond the Jordan, which is mean across or behind the river. Now, the river at this direction. As I told you in the past, the river was right here. So this is spot from the left. Number two, many pilgrims, many travelers visited this area, and they described five churches here with the marble steps and unique cruciform baptistery, which is used the water of the Jordan River for baptized. Now, first, like Theodosius from South Africa in 530, he described here a big church built over big piers to protect it from the flood of the river, but it destroyed by the earthquake. Then he said the place where Jesus Christ was baptized far 5 miles north of the Dead Sea. Now here we are 5 miles north of the Dead Sea. 40 years after Theodosius, in 570, Antoninus from Vicenza described the marble steps that go down to the river for baptized. In the past, the people, they was prepare themselves under that big roof when it was church. Then they was use this marble stairs to go inside the river to do baptism here in this spot. At this time, because no more water here, the people come here to do baptism in the river itself. And number 3, this area with the Jordan River, it's mentioned in a mosaic map in Madaba, in the church. ᱛᱚ ᱤᱧ ᱛᱟᱭᱚᱢ ᱥᱮᱫ ᱨᱮ ᱡᱟᱦᱟᱸ ᱡᱟᱭᱜᱟ ᱢᱮᱱᱟᱜᱼᱟ, ᱱᱚᱰᱮ ᱜᱮ ᱡᱤᱡᱟᱥ ᱠᱨᱟᱭᱤᱥᱴ ᱡᱟᱦᱟᱸ ᱫᱚ ᱵᱮᱯᱴᱤᱡᱚᱢ ᱠᱤᱱ ᱦᱟᱛᱟᱣ ᱞᱮᱫᱼᱟ ᱡᱚᱱ ᱴᱷᱮᱱ ᱠᱷᱚᱱ᱾ ᱛᱚ ᱡᱩᱫᱤ ᱟᱨᱟᱣᱩᱱᱰ ᱮᱨᱤᱭᱟᱧ ᱫᱮᱠᱷᱟᱣ ᱟᱯᱮᱭᱟ, ᱱᱚᱜᱼᱚ ᱱᱚᱣᱟ ᱫᱚ ᱮᱨᱤᱭᱟ ᱠᱟᱱᱟ᱾ ᱱᱚᱣᱟ ᱡᱟᱭᱜᱟ ᱨᱮᱜᱮ ᱡᱤᱡᱟᱥ ᱠᱨᱟᱭᱤᱥᱴ ᱡᱟᱦᱟᱸ ᱡᱚᱱ ᱴᱷᱮᱱ ᱠᱷᱚᱱ ᱵᱮᱯᱴᱤᱡᱚᱢ ᱠᱤᱱ ᱦᱟᱛᱟᱣ ᱞᱮᱫᱼᱟ᱾ ᱟᱨ ᱱᱚᱣᱟ ᱫᱚ ᱧᱮᱞ ᱯᱮ, ᱱᱚᱛᱮ ᱨᱮ ᱢᱤᱫᱴᱟᱝ ᱚᱲᱟᱜ ᱵᱮᱱᱟᱣ ᱟᱠᱟᱱᱟ ᱱᱚᱛᱮ ᱨᱮ, ᱟᱨ ᱱᱚᱰᱮ ᱠᱷᱚᱱ ᱢᱟᱨᱵᱚᱞᱥ ᱠᱚ ᱜᱤᱰᱤ ᱟᱠᱟᱫᱼᱟ᱾ ᱱᱚᱣᱟ ᱜᱮ ᱡᱚᱨᱰᱟᱱ ᱨᱤᱵᱷᱟᱨ ᱛᱟᱦᱮᱸ ᱞᱮᱱᱟ, ᱱᱚᱰᱮ ᱜᱮ ᱫᱟᱜ ᱛᱟᱦᱮᱱ ᱠᱟᱱ ᱛᱟᱦᱮᱸᱫ, ᱱᱚᱰᱮ ᱱᱤᱡᱮ ᱵᱮᱯᱴᱤᱡᱚᱢ ᱠᱤᱱ ᱦᱟᱛᱟᱣ ᱞᱮᱫᱼᱟ᱾ ᱢᱮᱱᱠᱷᱟᱱ ᱱᱤᱛᱚᱝ ᱫᱚ ᱱᱚᱰᱮ ᱫᱟᱜ ᱵᱟᱹᱱᱩᱜ ᱟᱹᱱᱤᱡ, ᱢᱮᱱᱠᱷᱟᱱ ᱚᱱᱟ ᱨᱮᱭᱟᱜ ᱱᱚᱰᱮ ᱵᱮᱯᱴᱤᱡᱚᱢ ᱠᱤᱱ ᱦᱟᱛᱟᱣ ᱞᱮᱫᱼᱟ, ᱚᱱᱟ ᱨᱮᱭᱟᱜ ᱦᱚᱸ ᱟᱹᱰᱤᱜᱟᱱ ᱯᱨᱩᱯᱷ ᱢᱮᱱᱟᱜᱼᱟ᱾ ᱡᱟᱦᱟᱸ ᱞᱮᱠᱟ ᱠᱤ ᱢᱟᱱᱮ ᱵᱟᱭᱵᱮᱞ ᱨᱮ ᱚᱞ ᱟᱠᱟᱱᱟ ᱠᱤ ᱱᱚᱣᱟ ᱰᱟᱭᱨᱮᱠᱥᱚᱱ ᱨᱮ, ᱡᱟᱦᱟᱸ ᱞᱮᱠᱟ ᱠᱤ ᱨᱮᱰ ᱥᱤ ᱠᱷᱚᱱ ᱰᱟᱭᱨᱮᱠᱥᱚᱱ ᱨᱮ ᱦᱟᱱᱟ ᱯᱟᱥᱴᱟ ᱨᱮ ᱡᱮᱨᱩᱥᱟᱞᱮᱢ ᱢᱮᱱᱟᱜᱼᱟ, ᱡᱟᱦᱟᱸ ᱴᱷᱮᱱ ᱫᱚ ᱡᱤᱡᱟᱥ ᱡᱟᱱᱟᱢ ᱠᱤᱱ ᱦᱟᱛᱟᱣ ᱞᱮᱱᱟ, ᱡᱟᱦᱟᱸ ᱴᱷᱮᱱ ᱫᱚᱠᱤᱱ ᱜᱚᱡ ᱞᱮᱱᱟ, ᱚᱸᱰᱮ ᱠᱷᱚᱱ ᱡᱟᱦᱟᱸ ᱴᱷᱮᱱ ᱫᱚᱠᱚ ᱜᱚᱡ ᱞᱮᱫ ᱠᱤᱱᱟ, ᱚᱸᱰᱮ ᱠᱷᱚᱱ ᱱᱚᱣᱟ ᱰᱟᱭᱨᱮᱠᱥᱚᱱ ᱡᱟᱦᱟᱸ ᱜᱟᱰᱟ ᱯᱟᱨᱚᱢᱚᱜᱼᱟ, ᱚᱱᱟ ᱠᱷᱚᱱ ᱱᱚᱰᱮ ᱦᱮᱡ ᱠᱟᱛᱮ ᱱᱚᱝᱠᱟ ᱢᱟᱨᱵᱮᱞ ᱛᱟᱦᱮᱸ ᱠᱚᱜᱼᱟ, ᱭᱟ ᱱᱚᱝᱠᱟ ᱯᱩᱱᱭᱟᱹ ᱠᱷᱩᱱᱴᱤ ᱛᱟᱦᱮᱸ ᱠᱚᱜᱼᱟ, ᱚᱱᱠᱟ ᱡᱟᱦᱟᱸ ᱪᱮᱫ ᱪᱮᱫ ᱠᱚᱪᱚ ᱱᱟᱦᱟᱜ ᱟᱹᱰᱤᱜᱟᱱ ᱡᱤᱱᱤᱥ ᱡᱟᱦᱟᱸ ᱞᱮᱠᱟ ᱜᱟᱭᱤᱰ ᱮ ᱞᱟᱹᱭ ᱠᱮᱫ ᱚᱞ ᱟᱠᱟᱱᱟ, ᱚᱱᱟ ᱠᱚ ᱡᱚᱛᱚ ᱱᱚᱰᱮ ᱢᱮᱱᱟᱜᱼᱟ, ᱚᱱᱟ ᱠᱷᱟᱹᱛᱤᱨ ᱱᱚᱣᱟ ᱠᱚ ᱢᱟᱱᱟᱣᱟ᱾ ᱛᱚ ᱱᱚᱣᱟ ᱫᱚ ᱚᱱᱟ ᱡᱟᱭᱜᱟ ᱠᱟᱱᱟ ᱡᱟᱦᱟᱸ ᱴᱷᱮᱱ ᱫᱚ ᱡᱤᱡᱟᱥ ᱟᱨ ᱡᱤᱡᱟᱥ ᱠᱨᱟᱭᱤᱥᱴ ᱡᱟᱦᱟᱸ ᱴᱷᱮᱱ ᱫᱚ ᱮᱠᱪᱩᱭᱮᱞᱤ ᱵᱮᱯᱴᱤᱡᱚᱢ ᱠᱤᱱ ᱦᱟᱛᱟᱣ ᱞᱮᱫᱼᱟ᱾ ᱛᱚ ᱱᱚᱝᱠᱟ ᱠᱤᱪᱷᱩ ᱟᱨᱟᱣᱩᱱᱰ ᱮᱨᱤᱭᱟ ᱢᱮᱱᱟᱜᱼᱟ᱾ ᱟᱨ ᱱᱤᱛᱚᱝ ᱫᱚ ᱱᱚᱰᱮ ᱫᱟᱜ ᱵᱟᱹᱱᱩᱜ ᱟᱹᱱᱤᱡ, ᱱᱤᱛᱚᱝ ᱫᱚ ᱱᱚᱰᱮ ᱫᱟᱜ ᱵᱟᱹᱱᱩᱜ ᱟᱹᱱᱤᱡ, ᱢᱮᱱᱠᱷᱟᱱ ᱟᱵᱚ ᱢᱟᱲᱟᱝ ᱥᱮᱫ ᱱᱟᱦᱟᱜ ᱵᱚᱱ ᱥᱮᱱᱚᱜᱼᱟ, ᱡᱟᱦᱟᱸ ᱴᱷᱮᱱ ᱫᱚ ᱢᱟᱱᱮ ᱚᱱᱟ ᱫᱚ 2000 ᱵᱚᱪᱷᱚᱨ ᱞᱟᱛᱟᱨ ᱨᱮᱭᱟᱜ ᱠᱟᱛᱷᱟ ᱠᱟᱱᱟ ᱥᱮ᱾ ᱟᱨ ᱱᱚᱰᱮ ᱯᱟᱸᱪᱴᱤ ᱪᱚᱨᱪ ᱦᱚᱸ ᱢᱮᱱᱟᱜᱼᱟ, ᱡᱟᱦᱟᱸ ᱫᱚ ᱵᱟᱭᱵᱮᱞ ᱨᱮ ᱚᱞ ᱟᱠᱟᱱᱟ ᱯᱟᱞᱮᱫ, ᱵᱟᱹᱧ ᱵᱟᱲᱟᱭᱟ, ᱡᱟᱦᱟᱸᱭ ᱠᱚ ᱵᱟᱭᱵᱮᱞ ᱯᱮ ᱯᱟᱲᱦᱟᱣ ᱠᱟᱜᱼᱟ ᱵᱟᱲᱟᱭᱟᱯᱮ᱾ ᱛᱚ ᱡᱟᱦᱟᱸ ᱵᱮᱯᱴᱤᱡᱚᱢ ᱠᱟᱱᱟ, ᱚᱱᱟ ᱵᱟᱨᱮ ᱛᱮᱦᱚᱸ ᱱᱟᱜ ᱠᱟᱹᱴᱤᱡ ᱤᱧ ᱤᱱᱯᱷᱚᱨᱢᱮᱥᱚᱱ ᱤᱧ ᱮᱢᱟ ᱯᱮᱭᱟ, ᱪᱮᱫ ᱠᱟᱱᱟ ᱮᱠᱪᱩᱭᱮᱞᱤ ᱵᱮᱯᱴᱤᱡᱚᱢ ᱫᱚ ᱪᱮᱫ ᱠᱟᱱᱟ, ᱡᱟᱦᱟᱸ ᱛᱤᱱᱟᱹᱜ ᱤᱧᱤᱧ ᱵᱟᱲᱟᱭᱟ, ᱟᱸᱡᱚᱢ ᱟᱠᱟᱫ ᱟᱹᱧ, ᱚᱱᱟ ᱠᱚᱦᱚᱸ ᱤᱧ ᱥᱮᱭᱟᱨ ᱟᱯᱮᱭᱟ᱾ ᱛᱚ ᱫᱮᱞᱟ ᱵᱚᱱ ᱱᱤᱛᱚᱝ ᱫᱚ ᱢᱟᱲᱟᱝ ᱥᱮᱫ ᱢᱟᱲᱟᱝ ᱵᱚᱱ ᱥᱮᱱᱚᱜᱼᱟ ᱟᱨ ᱠᱤᱪᱷᱩ ᱜᱟᱱ ᱪᱟᱨᱪ ᱵᱚᱱ ᱧᱮᱞᱟ ᱟᱨ ᱟᱨᱟᱣᱩᱱᱰ ᱮᱨᱤᱭᱟ ᱫᱷᱚᱨᱮᱧ ᱫᱮᱠᱷᱟᱣ ᱟᱯᱮᱭᱟ, ᱱᱚᱝᱠᱟ ᱠᱤᱪᱷᱩ ᱢᱮᱱᱟᱜᱼᱟ᱾ ᱟᱹᱰᱤᱜᱟᱱ ᱦᱚᱲᱜᱮ ᱠᱷᱨᱤᱥᱴᱤᱭᱟᱱ ᱨᱤᱞᱤᱡᱚᱱ ᱠᱚ ᱯᱷᱚᱞᱳᱭᱮᱫᱼᱟ, ᱤᱧ ᱵᱟᱲᱟᱭ ᱜᱤᱭᱟᱹᱧ᱾ ᱟᱨ ᱟᱹᱰᱤᱜᱟᱱ ᱤᱧᱨᱮᱱ ᱵᱷᱤᱭᱩᱣᱟᱨᱥ ᱦᱚᱸ ᱢᱮᱱᱟᱜ ᱠᱚᱣᱟ, ᱡᱟᱦᱟᱸᱭ ᱫᱚ ᱥᱯᱮᱥᱟᱞᱤ ᱫᱩᱢᱠᱟ ᱠᱷᱚᱱ ᱢᱮᱱᱟᱜ ᱠᱚᱣᱟ, ᱭᱟ ᱱᱮᱯᱟᱞ ᱠᱷᱚᱱ ᱢᱮᱱᱟᱜ ᱠᱚᱣᱟ, ᱭᱟ ᱡᱟᱦᱟᱸ ᱴᱷᱮᱱ ᱠᱷᱚᱱ ᱜᱮ ᱢᱮᱱᱟᱜ ᱠᱚᱣᱟ᱾ ᱵᱟᱴ ᱦᱟᱞᱟᱸᱠᱤ ᱤᱧ ᱫᱚ ᱠᱷᱨᱤᱥᱴᱤᱭᱟᱱᱤᱡᱚᱢ ᱫᱚ ᱵᱟᱹᱧ ᱯᱷᱚᱞᱳᱭᱮᱫᱼᱟ᱾ ᱮᱱᱛᱮ ᱨᱮᱦᱚᱸ ᱤᱧ ᱛᱮᱦᱮᱧ ᱠᱩᱥᱤᱧ ᱵᱩᱡᱷᱟᱹᱣᱟ ᱠᱤ ᱮᱴᱞᱤᱥᱴ ᱢᱟᱱᱮ ᱧᱮᱞ ᱯᱮ, ᱟᱹᱰᱤᱜᱟᱱ ᱦᱚᱲ ᱚᱱᱟ ᱨᱤᱞᱤᱡᱚᱱ ᱠᱚ ᱯᱷᱚᱞᱳᱭᱮᱫᱼᱟ, ᱢᱮᱱᱠᱷᱟᱱ ᱱᱚᱣᱟ ᱡᱟᱦᱟᱸ ᱦᱳᱞᱤ ᱯᱞᱮᱥ ᱢᱮᱱᱟᱜᱼᱟ, ᱡᱟᱦᱟᱸ ᱫᱚ ᱟᱹᱰᱤ ᱯᱚᱵᱤᱛᱨᱚ ᱟᱨ ᱟᱹᱰᱤ ᱪᱮᱫ ᱠᱚ ᱢᱮᱛᱟᱜᱟᱜᱼᱟ, ᱢᱟᱱᱮ ᱯᱤᱭᱳᱨ ᱠᱚ ᱢᱟᱱᱟᱣᱟ ᱱᱚᱣᱟ ᱮᱨᱤᱭᱟ ᱫᱚ᱾ ᱛᱚ ᱮᱱᱛᱮ ᱨᱮᱦᱚᱸ ᱪᱮᱫ ᱠᱚ ᱢᱮᱛᱟᱜᱟᱜᱼᱟ, ᱩᱱᱟᱹᱜ ᱰᱷᱮᱨ ᱦᱚᱲ ᱠᱷᱚᱱ ᱚᱠᱚᱭ ᱦᱚᱸ ᱵᱟᱠᱚ ᱦᱮᱡ ᱫᱟᱲᱮᱭᱟᱜ ᱠᱚᱣᱟ᱾ ᱟᱨ ᱯᱟᱞᱮᱫ ᱪᱚ ᱢᱟᱱᱮ ᱤᱧᱤᱧ ᱦᱮᱡ ᱟᱠᱟᱱᱟ, ᱛᱚ ᱤᱧᱤᱧ ᱩᱫᱩᱜ ᱟᱯᱮ ᱠᱟᱱᱟ᱾ ᱛᱚ ᱤᱧ ᱢᱤᱫᱴᱟᱝ ᱠᱩᱥᱤᱧ ᱵᱩᱡᱷᱟᱹᱣᱮᱫᱼᱟ ᱠᱤ ᱪᱚᱞᱚ ᱛᱮᱦᱮᱧ ᱚᱠᱟ ᱴᱷᱮᱱ ᱵᱮᱯᱴᱤᱡᱚᱢ ᱠᱤᱱ ᱦᱟᱛᱟᱣ ᱞᱮᱜᱼᱟ ᱡᱤᱡᱮᱥ, ᱚᱸᱰᱮᱧ ᱦᱮᱡ ᱟᱠᱟᱱᱟ᱾ ᱟᱨ ᱢᱤᱫ ᱫᱤᱱ ᱦᱤᱡᱩᱜᱼᱟ ᱴᱟᱭᱤᱢ ᱠᱤ ᱚᱠᱟ ᱴᱷᱮᱱ ᱡᱟᱱᱟᱢ ᱞᱮᱱᱟ ᱠᱤᱱ, ᱡᱟᱦᱟᱸ ᱡᱮᱨᱩᱥᱟᱞᱮᱢ, ᱚᱱᱛᱮ ᱨᱮᱦᱚᱸ ᱱᱟᱦᱟᱜ ᱵᱚᱱ ᱥᱮᱱᱚᱜᱼᱟ᱾ ᱚᱸᱰᱮ ᱟᱹᱰᱤᱜᱟᱱ ᱡᱤᱱᱤᱥ ᱢᱮᱱᱟᱜᱼᱟ, ᱡᱟᱦᱟᱸ ᱞᱮᱠᱟ ᱠᱤ ᱢᱤᱫᱴᱟᱝ ᱫᱷᱤᱨᱤ ᱢᱮᱱᱟᱜᱼᱟ ᱠᱚ, ᱟᱸᱡᱚᱢ ᱟᱠᱟᱫ ᱟᱹᱧ ᱠᱤ ᱚᱸᱰᱮ ᱥᱠᱨᱮᱪ ᱞᱮᱠᱷᱟᱱ ᱛᱚᱣᱟ ᱚᱰᱚᱠᱚᱜᱼᱟ᱾ ᱟᱹᱰᱤᱜᱟᱱ ᱦᱤᱥᱴᱨᱤ, ᱢᱟᱱᱮ ᱟᱸᱡᱚᱢ ᱡᱤᱱᱤᱥ ᱟᱹᱰᱤᱜᱟᱱ ᱢᱮᱱᱟᱜᱼᱟ᱾ ᱛᱚ ᱱᱤᱡᱮ ᱢᱮᱫ ᱛᱮ ᱧᱮᱞ ᱚᱱᱟ ᱠᱚ ᱡᱤᱱᱤᱥ ᱟᱹᱰᱤ ᱤᱱᱴᱟᱨᱮᱥᱴᱤᱝ ᱵᱩᱡᱷᱟᱹᱜᱼᱟ᱾ ᱛᱚ ᱚᱱᱟᱜᱮ᱾ ᱛᱚ ᱱᱤᱛᱚᱜ ᱪᱟᱨᱪ ᱵᱷᱤᱛᱨᱤ ᱛᱮ ᱱᱟᱜ ᱤᱧ ᱥᱮᱱᱚᱜ ᱞᱟᱹᱜᱤᱫ, ᱟᱨ ᱱᱚᱣᱟ ᱫᱚ 2003 ᱨᱮ ᱵᱮᱱᱟᱣ ᱞᱮᱱᱟ ᱪᱟᱨᱪ, ᱟᱨ ᱟᱹᱰᱤ ᱱᱟᱯᱟᱭ ᱪᱟᱨᱪ ᱠᱟᱱᱟ᱾ ᱫᱮᱞᱟ ᱵᱚᱱ ᱵᱷᱤᱛᱨᱤ ᱛᱮᱵᱚᱱ᱾ ᱛᱟᱭᱚᱢ ᱥᱮᱫ ᱨᱮ ᱛᱟᱦᱮᱸ ᱞᱮᱱᱟ ᱪᱟᱨᱪ, ᱡᱟᱦᱟᱸ ᱴᱷᱮᱱ ᱫᱚ ᱥᱮᱱ ᱠᱟᱛᱮ ᱤᱧᱤᱧ ᱦᱮᱡ ᱮᱱᱟ᱾ ᱟᱨ ᱟᱵᱚ ᱚᱸᱰᱮᱱᱟᱜ ᱪᱟᱨᱪ ᱠᱷᱚᱱ ᱤᱱᱥᱟᱭᱤᱰ ᱟᱹᱰᱤ ᱰᱤᱯᱷᱟᱨᱮᱱᱴ ᱧᱚᱜ ᱜᱮᱭᱟ ᱱᱚᱸᱰᱮ ᱫᱚ᱾ ᱟᱨ ᱠᱟᱹᱴᱤᱡ ᱰᱤᱯᱷᱟᱨᱮᱱᱴ, ᱡᱟᱦᱟᱸ ᱞᱮᱠᱟ ᱟᱵᱚ ᱚᱸᱰᱮᱱᱟᱜ ᱪᱟᱨᱪ ᱨᱮᱦᱚᱸ ᱠᱨᱟᱥ ᱢᱟ ᱛᱟᱦᱮᱱ ᱜᱮᱭᱟ, ᱢᱮᱱᱠᱷᱟᱱ ᱱᱚᱸᱰᱮ ᱫᱚ ᱟᱨ ᱠᱟᱹᱴᱤᱡ ᱰᱤᱯᱷᱟᱨᱮᱱᱴ ᱧᱚᱜ ᱜᱮᱭᱟ᱾ ᱠᱨᱟᱥ ᱦᱚᱸ ᱢᱮᱱᱟᱜᱼᱟ, ᱚᱱᱟ ᱥᱟᱶᱛᱮ ᱟᱨᱚ ᱪᱮᱫ, ᱢᱚᱛᱞᱚᱵ, ᱤᱧ ᱢᱟ ᱱᱚᱞᱮᱡᱽ ᱵᱟᱹᱱᱩᱜ ᱛᱤᱧᱟᱹ᱾ ᱟᱨ ᱚᱸᱰᱮ ᱢᱤᱫᱴᱟᱝ ᱵᱚᱠᱥ ᱞᱮᱠᱟᱱᱟᱜ ᱢᱮᱱᱟᱜᱼᱟ, ᱡᱟᱦᱟᱸ ᱴᱷᱮᱱ ᱫᱚ ᱢᱤᱫᱴᱟᱝ ᱵᱳᱱᱥ ᱥᱮ ᱦᱟᱹᱰᱰᱤ ᱠᱚ ᱫᱚᱦᱚ ᱟᱠᱟᱫᱼᱟ᱾ ᱚᱱᱟ ᱥᱟᱶᱛᱮ ᱟᱹᱰᱤ ᱱᱟᱯᱟᱭ ᱵᱩᱡᱷᱟᱹᱣ ᱠᱮᱜᱼᱟ ᱡᱤᱡᱮᱥ ᱟᱜ ᱡᱟᱦᱟᱸ ᱛᱤᱱᱟᱹᱜ ᱥᱴᱳᱨᱤ ᱢᱮᱱᱟᱜᱼᱟ, ᱪᱮᱫ ᱞᱮᱠᱟ ᱠᱤᱱ ᱡᱟᱱᱟᱢ ᱞᱮᱱᱟ, ᱚᱱᱟ ᱪᱮᱛᱟᱱ ᱨᱮ ᱯᱨᱤᱱᱴ ᱠᱚᱠᱚ ᱵᱮᱱᱟᱣ ᱠᱟᱫᱟ, ᱡᱟᱦᱟᱸ ᱫᱚ ᱟᱨᱴ ᱠᱟᱹᱢᱤ ᱠᱟᱱᱟ᱾ ᱟᱹᱰᱤ ᱱᱟᱯᱟᱭ ᱛᱟᱦᱮᱸ ᱞᱮᱱᱟ᱾ ᱟᱨ ᱟᱯᱮ ᱵᱟᱠᱷᱨᱟ ᱡᱟᱦᱟᱸ ᱛᱤᱱᱟᱹᱜ ᱦᱚᱲ ᱜᱮ, ᱤᱧ ᱮᱠᱪᱩᱭᱮᱞᱤ ᱟᱥᱟᱢ ᱠᱷᱚᱱ, ᱫᱩᱢᱠᱟ ᱠᱷᱚᱱ, ᱦᱟᱱᱛᱮ ᱱᱮᱯᱟᱞ ᱠᱷᱚᱱ, ᱵᱟᱝᱞᱟᱫᱮᱥ ᱠᱷᱚᱱ, ᱟᱨ ᱟᱹᱰᱤᱜᱟᱱ ᱦᱚᱲ ᱤᱧ ᱨᱮᱱ ᱵᱮᱝᱜᱟᱞᱳᱨ ᱠᱷᱚᱱ ᱤᱧ ᱨᱮᱱ ᱯᱮᱲᱟ ᱢᱮᱱᱟᱜ ᱠᱚᱣᱟ ᱭᱟ ᱡᱚᱴᱟᱣ ᱠᱚ ᱢᱮᱱᱟᱜ ᱠᱚᱣᱟ, ᱡᱟᱦᱟᱸ ᱫᱚ ᱮᱠᱪᱩᱭᱮᱞᱤ ᱡᱤᱡᱮᱥ, ᱢᱟᱱᱮ ᱠᱷᱨᱤᱥᱪᱟᱱᱤᱴᱤ ᱠᱚ ᱯᱷᱚᱞᱳᱭᱟ, ᱩᱱᱠᱩ ᱵᱟᱠᱷᱨᱟ ᱡᱤᱡᱮᱥ ᱴᱷᱮᱱ ᱮᱠᱪᱩᱭᱮᱞᱤ ᱤᱧ ᱞᱟᱹᱭ ᱟᱠᱟᱫᱼᱟ ᱠᱤ ᱟᱠᱚᱣᱟᱜ ᱫᱩᱠ ᱠᱚᱥᱴᱚ ᱠᱚ ᱡᱟᱦᱟᱸ ᱜᱮ ᱟᱯᱮᱭᱟᱜ ᱢᱟᱱᱮ ᱡᱤᱵᱚᱱ ᱨᱮ ᱢᱮᱱᱟᱜᱼᱟ, ᱚᱱᱟ ᱠᱚ ᱥᱟᱦᱟᱜ ᱢᱟ ᱟᱨ ᱟᱯᱮᱭᱟᱜ ᱞᱟᱭᱤᱯᱷ ᱨᱮ ᱠᱩᱥᱤ ᱦᱤᱡᱩᱜ ᱢᱟ᱾ ᱟᱨ ᱯᱨᱮ ᱟᱠᱟᱫ ᱟᱹᱧ ᱠᱤ ᱡᱚᱛᱚ ᱦᱚᱲᱟᱜ ᱞᱟᱭᱤᱯᱷ ᱨᱮ ᱡᱚᱛᱚᱣᱟᱜ ᱴᱷᱤᱠ ᱴᱷᱟᱠ ᱥᱮᱱᱚᱜ ᱢᱟ ᱟᱨ ᱠᱩᱥᱤ ᱨᱮᱯᱮ ᱛᱟᱦᱮᱱ ᱢᱟ᱾ ᱟᱨ ᱟᱯᱮ ᱢᱟ ᱡᱚᱛᱚ ᱦᱚᱲ ᱵᱟᱯᱮ ᱦᱮᱡ ᱫᱟᱲᱮᱭᱟᱜᱼᱟ, ᱚᱱᱟ ᱠᱷᱟᱹᱛᱤᱨ ᱤᱧ ᱟᱯᱮ ᱵᱚᱫᱚᱞ ᱛᱮ ᱠᱤ ᱦᱚᱸ ᱟᱯᱮᱭᱟᱜ ᱞᱟᱭᱤᱯᱷ ᱨᱮ ᱡᱚᱛᱚ ᱫᱩᱠ ᱪᱟᱵᱟ ᱠᱟᱛᱮ ᱥᱩᱠ ᱦᱤᱡᱩᱜ ᱢᱟ, ᱚᱱᱠᱟ ᱵᱚᱸᱜᱟ ᱴᱷᱮᱱ ᱢᱟᱱᱮ ᱦᱚᱦᱚ ᱟᱠᱟᱫ ᱟᱹᱧ ᱡᱤᱡᱮᱥ ᱴᱷᱮᱱ ᱠᱤ ᱟᱯᱮ ᱠᱩᱥᱤ ᱨᱮᱯᱮ ᱛᱟᱦᱮᱱ ᱢᱟ᱾ ᱤᱧ ᱡᱟᱦᱟᱸ ᱴᱷᱮᱱ ᱜᱤᱧ ᱥᱮᱱᱚᱜᱼᱟ, ᱤᱧ ᱵᱟᱠᱷᱨᱟ ᱫᱚ ᱡᱟᱦᱟᱱᱟᱜ ᱫᱚ ᱵᱟᱹᱧ ᱠᱚᱭᱟ᱾ ᱦᱟᱞᱟᱸᱠᱤ ᱤᱧ ᱫᱚ ᱵᱟᱹᱧ ᱵᱟᱲᱟᱭᱟ ᱠᱤ ᱱᱚᱣᱟ ᱫᱷᱟᱹᱨᱛᱤ ᱨᱮ ᱵᱚᱸᱜᱟ ᱢᱮᱱᱟᱜ ᱠᱚᱣᱟ ᱵᱟᱝᱟ, ᱵᱟᱴ ᱡᱚᱛᱚ ᱦᱚᱲᱟᱜ ᱡᱟᱦᱟᱸ ᱞᱮᱠᱟ ᱯᱟᱹᱛᱭᱟᱹᱣ ᱢᱮᱱᱟᱜᱼᱟ, ᱟᱯᱮᱭᱟᱜ ᱯᱟᱹᱛᱭᱟᱹᱣ ᱦᱤᱥᱟᱹᱵ ᱛᱮ, ᱟᱯᱮᱭᱟᱜ ᱦᱤᱥᱟᱹᱵ ᱛᱮᱜᱮ ᱤᱧ ᱫᱚ ᱵᱚᱸᱜᱟ ᱤᱧ ᱱᱚᱝᱠᱟᱧ ᱞᱟᱹᱭ ᱟᱠᱟᱫᱼᱟ ᱠᱤ ᱫᱷᱚᱨᱚ ᱟᱹᱵᱤᱱ ᱥᱟᱹᱨᱤᱜᱮ ᱢᱮᱱᱟᱜ ᱵᱤᱱᱟ ᱱᱚᱣᱟ ᱢᱟᱱᱮ ᱤᱭᱩᱱᱤᱵᱷᱟᱨᱥ ᱨᱮ, ᱛᱚ ᱟᱹᱵᱤᱱ ᱨᱮᱱ ᱡᱟᱦᱟᱸ ᱜᱮ ᱤᱧ ᱨᱮᱱ ᱡᱚᱴᱟᱣ ᱢᱮᱱᱟᱜ ᱠᱚᱣᱟ, ᱡᱟᱦᱟᱸᱭ ᱫᱚ ᱟᱹᱵᱤᱱ ᱠᱚ ᱯᱷᱳᱞᱳᱭᱮᱫ ᱵᱤᱱᱟ, ᱛᱚ ᱟᱹᱵᱤᱱ ᱩᱱᱠᱩᱣᱟᱜ ᱫᱩᱠ ᱨᱮ ᱥᱩᱠ ᱨᱮ ᱞᱮᱛᱟᱲ ᱜᱮ ᱥᱟᱶ ᱨᱮ ᱛᱟᱦᱮᱱ ᱵᱤᱱ ᱚᱱᱠᱟ᱾ ᱛᱚ ᱡᱟ ᱵᱷᱤ ᱦᱩᱭᱮᱱ, ᱛᱚ ᱛᱟᱭᱚᱢ ᱥᱮᱫ ᱨᱮ ᱪᱟᱨᱪ ᱟᱹᱰᱤ ᱱᱟᱯᱟᱭ ᱛᱟᱦᱮᱸ ᱞᱮᱱᱟ ᱱᱚᱝᱠᱟ᱾ ᱦᱮᱞᱳ ᱪᱟᱨᱪ᱾ You will go to the river? Yes. Stop filming. Where the army, stop filming. We will go to the river. Yeah? Okay, okay. ᱛᱚ ᱱᱚᱣᱟ ᱫᱚ ᱪᱟᱨᱪ ᱛᱟᱦᱮᱸ ᱞᱮᱱᱟ᱾ ᱛᱚ ᱱᱚᱰᱮ ᱠᱷᱚᱱ ᱟᱵᱚ ᱵᱚᱱ ᱥᱮᱱᱚᱜᱼᱟ ᱨᱤᱵᱷᱟᱨ ᱥᱮᱫ᱾ ᱱᱤᱛᱚᱝ ᱢᱤᱱᱟᱹᱧᱟ ᱡᱚᱨᱰᱟᱱ ᱨᱤᱵᱷᱟᱨ ᱨᱮ, ᱡᱟᱦᱟᱸ ᱫᱚ ᱠᱷᱨᱤᱥᱴᱤᱭᱟᱱᱤᱴᱤ ᱨᱮᱫᱚ ᱟᱹᱰᱤ ᱜᱟᱱ ᱠᱷᱨᱤᱥᱴᱤᱭᱟᱱ ᱫᱷᱚᱨᱚᱢ ᱨᱮᱫᱚ ᱟᱹᱰᱤ ᱯᱚᱵᱤᱛᱨᱚ ᱟᱨ ᱯᱤᱭᱳᱨ ᱠᱚ ᱢᱟᱱᱟᱣᱟ ᱱᱚᱣᱟ ᱡᱟᱭᱜᱟ ᱫᱚ᱾ ᱛᱟᱭᱚᱢ ᱥᱮᱫ ᱨᱮ ᱢᱮᱱᱟᱜᱼᱟ ᱡᱚᱨᱰᱟᱱ ᱨᱤᱵᱷᱟᱨ᱾ ᱛᱚ ᱯᱷᱟᱭᱱᱟᱞᱤ ᱟᱯᱮᱭᱟᱜ ᱠᱚᱢᱮᱱᱴ ᱨᱮᱭᱟᱜ ᱯᱩᱨᱟᱹᱣ ᱮᱱᱟ᱾ ᱟᱨ ᱱᱚᱰᱮ ᱧᱮᱞ ᱯᱮ, ᱱᱚᱰᱮ ᱢᱮᱱᱟᱜᱼᱟ ᱡᱚᱨᱰᱟᱱ ᱨᱤᱵᱷᱟᱨ᱾ ᱱᱚᱝᱠᱟ ᱠᱤᱪᱷᱩ ᱧᱮᱞᱚᱜ ᱠᱟᱱᱟ ᱵᱷᱟᱭ ᱡᱚᱨᱰᱟᱱ ᱨᱤᱵᱷᱟᱨ᱾ ᱱᱚᱣᱟ ᱫᱚ ᱦᱩᱭᱩᱜ ᱠᱟᱱᱟ ᱚᱱᱟ ᱡᱚᱨᱰᱟᱱ ᱨᱤᱵᱷᱟᱨ, ᱡᱟᱦᱟᱸ ᱫᱚ ᱟᱹᱰᱤ ᱜᱟᱱ ᱯᱮ ᱠᱚᱢᱮᱱᱴ ᱮᱫ ᱛᱟᱦᱮᱸᱫ᱾ ᱱᱚᱜᱼᱚ ᱱᱚᱣᱟ ᱫᱚ ᱚᱱᱟ ᱠᱟᱱᱟ ᱚᱨᱤᱡᱤᱱᱟᱞ ᱯᱤᱭᱳᱨ ᱡᱚᱨᱰᱟᱱ ᱨᱤᱵᱷᱟᱨ᱾ ᱱᱚᱰᱮ ᱠᱷᱚᱱ ᱩᱱᱟᱹᱜ ᱯᱚᱵᱤᱛᱨᱚ ᱠᱚ ᱢᱟᱱᱟᱣᱟ ᱠᱤ ᱱᱚᱰᱮ ᱠᱷᱚᱱ ᱵᱳᱛᱚᱞ ᱨᱮ ᱫᱟᱜ ᱠᱚ ᱤᱫᱤᱭᱮᱫᱼᱟ᱾ ᱟᱨ ᱥᱟᱢᱟᱝ ᱨᱮ ᱢᱮᱱᱟᱜᱼᱟ ᱯᱮᱞᱮᱥᱴᱟᱭᱤᱱ, ᱟᱨ ᱦᱟᱱᱟ ᱯᱟᱥᱴᱟ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱵᱚᱨᱰᱟᱨ ᱠᱟᱱᱟ, ᱱᱚᱣᱟ ᱫᱚ ᱱᱚᱫᱤ ᱫᱚ ᱵᱚᱨᱰᱟᱨ ᱠᱟᱱᱟ᱾ ᱛᱚ ᱦᱟᱱᱟ ᱯᱟᱥᱴᱟ ᱨᱮᱫᱚ ᱢᱮᱱᱟᱜᱼᱟ ᱯᱮᱞᱮᱥᱴᱟᱭᱤᱱ ᱫᱤᱥᱚᱢ, ᱱᱚᱣᱟ ᱯᱟᱥᱴᱟ ᱨᱮᱫᱚ ᱡᱚᱨᱰᱟᱱ᱾ ᱦᱟᱱᱟ ᱯᱟᱥᱴᱟ ᱨᱮ ᱯᱷᱞᱟᱜᱽ ᱠᱚᱯᱮ ᱧᱮᱞ ᱫᱟᱲᱮᱭᱟᱜ ᱠᱟᱱᱟ᱾ ᱟᱨ ᱦᱟᱱᱟ ᱯᱟᱥᱴᱟ ᱠᱷᱚᱱ ᱡᱟᱦᱟᱸᱭ ᱠᱚ ᱦᱤᱡᱩᱜᱼᱟ, ᱦᱟᱱᱟ ᱯᱟᱥᱴᱟ ᱠᱷᱚᱱ ᱱᱚᱰᱮ ᱵᱮᱯᱴᱤᱡᱚᱢ ᱠᱚ ᱦᱟᱛᱟᱣᱟ, ᱱᱚᱰᱮ ᱡᱟᱦᱟᱸ ᱜᱩᱞᱟᱹᱭ ᱜᱮ ᱵᱮᱱᱟᱣ, ᱥᱠᱚᱭᱟᱨ ᱜᱮ ᱵᱮᱱᱟᱣ ᱟᱠᱟᱱᱟ᱾ ᱟᱨ ᱱᱚᱣᱟ ᱡᱚᱨᱰᱟᱱ ᱯᱟᱥᱴᱟ ᱠᱷᱚᱱ ᱡᱟᱦᱟᱸᱭ ᱠᱚ ᱦᱤᱡᱩᱜᱼᱟ, ᱱᱚᱰᱮ ᱠᱚ ᱤᱫᱤᱭᱟ ᱵᱮᱯᱴᱤᱡᱚᱢ, ᱱᱚᱰᱮ ᱠᱚ ᱩᱱᱩᱢᱚᱜᱼᱟ᱾ ᱮᱠᱪᱩᱭᱮᱞᱤ ᱱᱤᱛᱚᱝ ᱤᱧᱤᱧ ᱥᱩᱢᱡᱷᱟᱹᱣᱮᱫ ᱯᱮᱭᱟ ᱠᱤ ᱮᱠᱪᱩᱭᱮᱞ ᱨᱮ ᱵᱮᱯᱴᱤᱡᱚᱢ ᱫᱚ ᱪᱮᱫᱟᱜ ᱠᱚ ᱦᱟᱛᱟᱣᱟ, ᱢᱟᱱᱮ ᱡᱤᱡᱟᱥ ᱦᱚᱸ ᱵᱮᱯᱴᱤᱡᱚᱢ ᱠᱤᱱ ᱦᱟᱛᱟᱣ ᱞᱮᱜᱼᱟ᱾ ᱮᱠᱪᱩᱭᱮᱞᱤ ᱡᱟᱦᱟᱸᱭ ᱵᱟᱲᱟᱭᱟᱠᱚ ᱴᱷᱤᱠ ᱜᱮᱭᱟ, ᱵᱟᱝᱠᱷᱟᱱ ᱟᱹᱰᱤ ᱞᱟᱢᱵᱟ ᱥᱴᱳᱨᱤ ᱠᱟᱱᱟ᱾ ᱢᱟᱱᱮ ᱟᱹᱠᱤᱱ ᱪᱮᱫ ᱞᱮᱠᱟ ᱨᱮᱠᱤᱱ ᱡᱟᱱᱟᱢ ᱮᱱᱟ, ᱟᱹᱠᱤᱱ ᱪᱮᱫ ᱞᱮᱠᱟ ᱨᱮᱠᱚ ᱜᱚᱡ ᱠᱮᱫ ᱠᱤᱱᱟ, ᱛᱟᱨᱯᱚᱨᱮ ᱟᱨ ᱫᱚᱥᱨᱟ ᱡᱟᱱᱟᱢ ᱮᱱᱟ ᱠᱤᱱ, ᱚᱱᱟ ᱟᱹᱰᱤ ᱤᱱᱴᱟᱨᱮᱥᱴᱤᱝ ᱥᱴᱳᱨᱤ ᱠᱟᱱᱟ᱾ ᱟᱯᱮ ᱫᱚ ᱤᱭᱩᱴᱩᱵᱽ ᱠᱚᱨᱮ ᱯᱮ ᱧᱮᱞᱟ᱾ ᱢᱚᱛᱞᱚᱵ ᱤᱧ ᱦᱚᱸ ᱟᱹᱰᱤ ᱤᱱᱴᱟᱨᱮᱥᱴᱤᱝ ᱤᱧ ᱵᱩᱡᱷᱟᱹᱣ ᱞᱮᱜᱼᱟ ᱡᱚᱠᱷᱚᱱ ᱚᱱᱟ ᱥᱴᱳᱨᱤᱧ ᱟᱸᱡᱚᱢ ᱞᱮᱜᱼᱟ ᱭᱟ ᱤᱧ ᱧᱮᱞ ᱞᱮᱜᱼᱟᱹᱧ᱾ ᱤᱧ ᱢᱟᱲᱟᱝ ᱫᱚ ᱩᱱᱟᱹᱜ ᱫᱚ ᱱᱚᱞᱮᱡᱽ ᱵᱟᱭ ᱛᱟᱦᱮᱸ ᱞᱮᱱᱟ, ᱤᱧ ᱱᱚᱰᱮ ᱦᱤᱡᱩᱜ ᱵᱟᱠᱷᱨᱟ ᱜᱮ ᱚᱱᱟ ᱵᱟᱨᱮᱛᱮ ᱠᱟᱹᱴᱤᱡ ᱤᱧ ᱥᱴᱟᱰᱤ ᱞᱮᱜᱼᱟ᱾ ᱟᱨ ᱡᱚᱠᱷᱚᱱᱤᱧ ᱥᱴᱟᱰᱤ ᱠᱮᱜᱼᱟ, ᱟᱹᱰᱤ ᱤᱱᱴᱟᱨᱮᱥᱴᱤᱝ ᱯᱷᱮᱠᱴ ᱠᱚᱧ ᱵᱟᱲᱟᱭ ᱧᱟᱢ ᱠᱮᱜᱼᱟ᱾ ᱦᱟᱞᱟᱸᱠᱤ ᱟᱨᱦᱚᱸ ᱟᱹᱰᱤ ᱫᱤᱱ ᱴᱟᱭᱤᱢ ᱞᱟᱜᱟᱜᱼᱟ᱾ ᱡᱟᱦᱟᱸᱭ ᱠᱚ ᱵᱟᱭᱵᱮᱞ ᱠᱚᱠᱚ ᱯᱟᱲᱦᱟᱣᱮᱜᱼᱟ, ᱩᱱᱠᱩ ᱵᱟᱠᱷᱨᱟ ᱫᱚ ᱟᱹᱰᱤ ᱤᱡᱤ ᱦᱩᱭᱩᱜᱼᱟ ᱱᱚᱣᱟ ᱵᱞᱚᱜ ᱧᱮᱞ ᱠᱟᱛᱮ ᱠᱤᱪᱷᱩ ᱠᱤᱪᱷᱩ ᱡᱤᱱᱤᱥ ᱵᱩᱡᱷᱟᱹᱣ᱾ ᱮᱠᱥᱯᱤᱨᱤᱭᱮᱱᱥ᱾ ᱵᱟᱴ ᱪᱮᱫ ᱞᱮᱠᱟ, ᱡᱟᱦᱟᱸ ᱞᱮᱠᱟ ᱡᱤᱡᱮᱥ ᱠᱤᱱ ᱵᱚᱸᱜᱟ ᱞᱮᱱᱟ, ᱵᱚᱸᱜᱟ ᱠᱟᱛᱮ ᱟᱨ ᱫᱩᱥᱨᱟᱹ ᱩᱱᱠᱤᱱ ᱱᱚᱰᱮ ᱯᱤᱭᱳᱨ ᱞᱮᱱᱟ ᱠᱤᱱ, ᱮᱱᱛᱮ ᱵᱮᱯᱴᱤᱡᱚᱢ ᱠᱤᱱ ᱦᱟᱛᱟᱣ ᱞᱮᱜᱼᱟ᱾ ᱛᱚ ᱚᱱᱠᱟᱜᱮ ᱡᱟᱦᱟᱸ ᱞᱮᱠᱟ ᱟᱵᱚ ᱜᱚᱡ ᱠᱟᱛᱮ ᱚᱛ ᱨᱮᱵᱚᱱ ᱛᱚᱯᱟ ᱵᱚᱱᱟ, ᱚᱛ ᱪᱚᱴ ᱨᱮᱫᱚ ᱡᱟᱦᱟᱸ ᱡᱤᱣᱤᱫ ᱦᱚᱲ ᱠᱚ ᱛᱟᱦᱮᱱᱟ, ᱟᱨ ᱚᱛ ᱞᱟᱛᱟᱨ ᱨᱮ ᱡᱟᱦᱟᱸᱭ ᱠᱚ ᱛᱚᱯᱟ ᱠᱮᱫᱮᱭᱟ, ᱩᱱᱤ ᱫᱚ ᱮᱠᱪᱩᱭᱮᱞᱤ ᱵᱚᱸᱜᱟᱭᱮᱱᱟᱭ, ᱵᱷᱟᱹᱵᱤ ᱠᱟᱜ ᱯᱮ᱾ ᱛᱚ ᱚᱱᱟ ᱦᱤᱥᱟᱹᱵ ᱛᱮᱜᱮ ᱡᱟᱦᱟᱸ ᱞᱮᱠᱟ ᱫᱟᱜ ᱵᱷᱤᱛᱤᱨ ᱨᱮ, ᱫᱟᱜ ᱫᱚ ᱮᱱᱛᱮ ᱫᱟᱜ ᱵᱷᱤᱛᱤᱨ ᱨᱮᱢ ᱥᱮᱱ ᱮᱱᱠᱷᱟᱱ ᱚᱱᱟ ᱦᱚᱸ ᱛᱚᱯᱟ ᱦᱤᱥᱟᱹᱵ ᱜᱮ, ᱢᱚᱛᱞᱚᱵ ᱚᱱᱟ ᱫᱚ ᱢᱤᱫ ᱦᱤᱥᱟᱹᱵ ᱛᱮ ᱢᱚᱛᱞᱚᱵ ᱦᱟᱥᱟ ᱵᱷᱤᱛᱤᱨ ᱨᱮᱢ ᱥᱮᱱ ᱮᱱᱟ, ᱢᱟᱱᱮ ᱫᱷᱟᱹᱨᱛᱤ ᱠᱷᱚᱱ ᱵᱷᱤᱛᱤᱨ ᱨᱮᱢ ᱥᱮᱱ ᱮᱱᱟ᱾ ᱛᱚ ᱚᱱᱟ ᱫᱚ ᱢᱟᱱᱮ ᱯᱩᱱᱚᱨᱡᱚᱱᱚᱢ ᱞᱮᱠᱟ, ᱞᱟᱭᱤᱠ ᱯᱩᱱᱚᱨᱡᱚᱱᱚᱢ ᱞᱮᱠᱟ ᱜᱮ ᱦᱩᱭᱩᱜᱼᱟ ᱠᱤ ᱟᱢ ᱫᱚ ᱜᱚᱡ ᱠᱟᱛᱮ ᱛᱚᱯᱟ ᱠᱟᱛᱮ ᱟᱨ ᱫᱩᱥᱨᱟᱹ ᱦᱮᱡ ᱮᱱᱟᱢ, ᱟᱨ ᱢᱟᱨᱮ ᱡᱟᱦᱟᱸ ᱯᱟᱯ ᱛᱟᱦᱮᱸ ᱞᱮᱱᱟ, ᱡᱟᱦᱟᱸ ᱤᱭᱟᱹ ᱛᱟᱦᱮᱸ ᱞᱮᱱᱟ, ᱚᱱᱟ ᱠᱚᱫᱚ ᱯᱟᱯ ᱛᱟᱦᱮᱸ ᱞᱮᱱᱟ, ᱡᱟᱦᱟᱸ ᱯᱩᱱᱭᱟᱹ ᱛᱟᱦᱮᱸ ᱞᱮᱱᱟ, ᱡᱟᱦᱟᱱᱟᱜ ᱜᱮᱢ ᱠᱟᱹᱢᱤ ᱞᱮᱜᱼᱟ, ᱱᱟᱣᱟ ᱡᱤᱵᱚᱱ ᱧᱟᱢ ᱞᱮᱠᱟ ᱴᱟᱭᱤᱯ ᱜᱮ᱾ ᱛᱚ ᱚᱱᱟ ᱵᱟᱠᱷᱨᱟ ᱦᱚᱸ ᱵᱮᱯᱴᱤᱡᱚᱢ ᱦᱟᱛᱟᱣ ᱵᱟᱠᱷᱨᱟ ᱦᱚᱸ ᱢᱚᱱᱮ ᱠᱷᱚᱱ ᱚᱱᱟ ᱮᱠᱥᱮᱯᱴ ᱫᱚᱨᱠᱟᱨ᱾ ᱟᱨ ᱵᱮᱯᱴᱤᱡᱚᱢ ᱯᱮ ᱯᱩᱱᱭᱟᱹ ᱯᱨᱚᱠᱟᱨ ᱛᱟᱦᱮᱱᱟ᱾ ᱡᱟᱦᱟᱸ ᱯᱮ ᱯᱩᱱᱭᱟᱹ ᱯᱨᱚᱠᱟᱨ ᱢᱟᱱᱮ ᱪᱮᱫ? ᱯᱷᱟᱥᱴ ᱢᱟ ᱱᱚᱣᱟ ᱦᱩᱭᱮᱱᱟ, ᱛᱟᱨᱯᱚᱨᱮ ᱟᱨ ᱢᱤᱫᱴᱟᱝ ᱫᱚ ᱱᱚᱝᱠᱟ ᱛᱤᱨᱯᱤ ᱫᱟᱜ ᱠᱚ ᱛᱤᱨᱯᱤ ᱟᱠᱚᱣᱟ, ᱟᱨ ᱢᱤᱫᱴᱟᱝ ᱫᱚ ᱜᱞᱟᱥ ᱛᱮ ᱫᱟᱜ, ᱜᱞᱟᱥ ᱨᱮ ᱢᱤᱫᱴᱟᱝ ᱟᱠᱚᱣᱟᱜ ᱡᱟᱦᱟᱸ ᱢᱟᱜᱽ ᱛᱟᱦᱮᱱᱟ, ᱚᱱᱟ ᱫᱟᱜ ᱤᱫᱤ ᱠᱟᱛᱮ ᱠᱚ ᱫᱩᱞ ᱟᱠᱚᱣᱟ, ᱱᱚᱝᱠᱟ ᱦᱚᱸ ᱟᱸᱡᱚᱢ ᱟᱠᱟᱫ ᱟᱹᱧ᱾ ᱟᱨ ᱢᱤᱫᱴᱟᱝ ᱫᱚ ᱜᱤᱫᱽᱨᱟᱹ ᱦᱚᱸᱠᱚ ᱮᱢᱟ ᱠᱚᱣᱟ, ᱢᱮᱱᱠᱷᱟᱱ ᱜᱤᱫᱽᱨᱟᱹ ᱫᱚ ᱮᱢ ᱠᱟᱛᱷᱟ ᱫᱚ ᱵᱟᱝᱟ, ᱪᱮᱫᱟᱜ ᱥᱮ ᱟᱡ ᱫᱚ ᱯᱟᱯ ᱟᱨ ᱯᱩᱱᱭᱟᱹ ᱚᱱᱟ ᱠᱚ ᱵᱤᱥᱚᱭ ᱛᱮ ᱪᱮᱫ ᱦᱚᱸ ᱵᱟᱭ ᱵᱟᱲᱟᱭ ᱠᱟᱜᱼᱟ, ᱛᱚ ᱚᱱᱟ ᱫᱚ ᱵᱟᱠᱚ ᱮᱠᱥᱮᱯᱴᱟ, ᱟᱸᱡᱚᱢ ᱟᱠᱟᱫ ᱟᱹᱧ᱾ ᱛᱚ ᱟᱨ ᱡᱟᱦᱟᱸᱭ ᱠᱚ ᱡᱟᱦᱟᱱᱟᱜ ᱯᱮ ᱵᱟᱲᱟᱭᱟ, ᱠᱚᱢᱮᱱᱴ ᱠᱟᱜ ᱯᱮ ᱟᱨ ᱵᱟᱲᱟᱭ ᱦᱚᱪᱚᱧ ᱯᱮ᱾ ᱤᱧ ᱦᱚᱸ ᱪᱮᱫᱚᱜ ᱠᱟᱹᱱᱟᱹᱧ ᱱᱟᱣᱟ ᱱᱟᱣᱟ᱾ ᱟᱵᱚ ᱫᱷᱟᱹᱨᱛᱤ ᱨᱮ ᱩᱱᱟᱹᱜ ᱰᱷᱮᱨ ᱨᱤᱞᱤᱡᱚᱱ ᱢᱮᱱᱟᱜᱼᱟ, ᱩᱱᱟᱹᱜ ᱰᱷᱮᱨ ᱵᱚᱸᱜᱟ ᱵᱩᱨᱩ ᱢᱮᱱᱟᱜ ᱠᱚᱣᱟ, ᱩᱱᱠᱩᱣᱟᱜ ᱦᱤᱥᱴᱨᱤ ᱢᱮᱱᱟᱜᱼᱟ, ᱟᱹᱰᱤ ᱰᱤᱯᱷᱟᱨᱮᱱᱴ ᱠᱟᱭᱤᱱᱰ ᱚᱯᱷ ᱛᱷᱤᱝ᱾ ᱵᱟᱴ ᱤᱧ ᱫᱚ ᱩᱱᱟᱹᱜ ᱰᱤᱴᱮᱞᱥ ᱭᱟ ᱩᱱᱟᱹᱜ ᱰᱤᱴᱮᱞ ᱨᱮ ᱵᱟᱹᱧ ᱵᱩᱡᱷᱟᱹᱣᱮᱫ ᱯᱮᱭᱟ, ᱵᱟᱴ ᱚᱱᱠᱟ ᱠᱤᱪᱷᱩ ᱠᱚᱱᱥᱮᱯᱴ ᱢᱮᱱᱟᱜᱼᱟ, ᱛᱚ ᱱᱚᱨᱢᱟᱞᱤ ᱯᱮ ᱵᱩᱡᱷᱟᱹᱣ ᱧᱟᱢ ᱠᱟᱜᱼᱟ᱾ ᱛᱚ ᱚᱱᱠᱟ, ᱵᱟᱴ ᱵᱮᱯᱴᱤᱡᱚᱢ ᱫᱚ ᱫᱷᱚᱨᱚᱢ ᱡᱟᱦᱟᱸ ᱯᱚᱨᱤᱵᱚᱨᱛᱚᱱ ᱫᱚ ᱵᱟᱠᱚ ᱢᱮᱛᱟᱜᱟᱜᱼᱟ, ᱢᱚᱛᱞᱚᱵ ᱚᱱᱟ ᱫᱚ ᱵᱟᱝ ᱠᱟᱱᱟ᱾ ᱚᱱᱟ ᱢᱟᱲᱟᱝ ᱨᱮᱜᱮ ᱯᱟᱞᱮ ᱢᱚᱛᱞᱚᱵ ᱫᱷᱚᱨᱚᱢ ᱫᱚ ᱦᱟᱛᱟᱣ ᱴᱷᱤᱠ ᱠᱟᱜᱼᱟ ᱠᱚ, ᱛᱟᱨᱯᱚᱨᱮ ᱵᱮᱯᱴᱤᱡᱚᱢ ᱠᱚ ᱦᱟᱛᱟᱣᱟ ᱯᱟᱞᱮᱱ᱾ ᱵᱟᱴ ᱵᱟᱹᱧ ᱠᱞᱤᱭᱟᱨᱟ ᱟᱨ ᱱᱚᱣᱟ ᱵᱤᱥᱚᱭ ᱨᱮ ᱡᱟᱹᱥᱛᱤ ᱦᱚᱸ ᱩᱱᱟᱹᱜ ᱵᱟᱹᱧ ᱰᱤᱥᱠᱟᱥᱚᱱ ᱟᱠᱟᱫᱟ᱾ ᱱᱚᱣᱟ ᱴᱚᱯᱤᱠ ᱦᱚᱸ ᱟᱹᱰᱤ ᱠᱚᱱᱴᱨᱳᱵᱷᱟᱨᱥᱤ ᱫᱷᱟᱨᱟ ᱜᱮᱭᱟ᱾ ᱛᱚ ᱪᱷᱟᱲᱚ, ᱡᱟᱦᱟᱸ ᱜᱮ ᱦᱩᱭᱮᱱᱟ, ᱫᱟᱬᱟ ᱤᱫᱤ ᱠᱮᱜᱼᱟᱹᱧ᱾ ᱱᱚᱣᱟ ᱡᱟᱭᱜᱟ ᱩᱱᱟᱹᱜ ᱦᱚᱸ ᱤᱭᱩᱴᱩᱵᱟᱨ ᱠᱚ ᱵᱟᱠᱚ ᱦᱮᱡ ᱟᱠᱟᱱᱟ, ᱛᱚ ᱚᱱᱟ ᱠᱷᱟᱹᱛᱤᱨ ᱞᱟᱸᱜᱟᱭᱮᱱᱟᱹᱧ ᱨᱚᱲ ᱨᱚᱲ ᱛᱮ᱾ ᱱᱚᱰᱮ ᱥᱟᱺᱜᱤᱧ ᱠᱷᱚᱱᱤᱧ ᱫᱮᱠᱷᱟᱣ ᱟᱯᱮᱭᱟ᱾ ᱱᱚᱰᱮ ᱢᱤᱫᱴᱟᱝ ᱪᱟᱨᱪ ᱢᱮᱱᱟᱜᱼᱟ, ᱱᱚᱰᱮ ᱢᱤᱫᱴᱟᱝ ᱪᱟᱨᱪ ᱢᱮᱱᱟᱜᱼᱟ, ᱱᱚᱰᱮ ᱢᱤᱫᱴᱟᱝ ᱪᱟᱨᱪ ᱢᱮᱱᱟᱜᱼᱟ, ᱟᱨ ᱱᱚᱛᱮ ᱨᱮᱦᱚᱸ ᱟᱹᱰᱤ ᱢᱟᱨᱟᱝ ᱢᱤᱫᱴᱟᱝ ᱠᱨᱚᱥ ᱱᱚᱰᱮ ᱢᱮᱱᱟᱜᱼᱟ, ᱟᱨ ᱱᱚᱛᱮ ᱨᱮᱦᱚᱸ ᱢᱤᱫᱴᱟᱝ ᱪᱟᱨᱪ ᱢᱮᱱᱟᱜᱼᱟ᱾ ᱟᱨ ᱚᱱᱠᱟᱜᱮ ᱦᱟᱱᱟ ᱯᱟᱥᱴᱟ ᱨᱮᱦᱚᱸ ᱟᱹᱰᱤᱜᱟᱱ ᱪᱟᱨᱪ ᱧᱮᱞ ᱧᱟᱢᱚᱜ ᱠᱟᱱᱟ, ᱢᱮᱱᱠᱷᱟᱱ ᱟᱹᱰᱤ ᱥᱟᱺᱜᱤᱧ ᱜᱮᱭᱟ ᱦᱟᱱᱟ ᱯᱟᱥᱴᱟ ᱨᱮ᱾ ᱛᱚ ᱤᱧ ᱡᱩᱢ ᱠᱟᱛᱮᱧ ᱩᱫᱩᱜ ᱟᱯᱮ ᱠᱟᱱᱟ᱾ ᱛᱚ ᱱᱚᱜᱼᱚ ᱱᱚᱣᱟ ᱡᱟᱦᱟᱸ ᱵᱩᱨᱩ ᱯᱮ ᱧᱮᱞ ᱧᱟᱢᱮᱜᱼᱟ ᱱᱚᱰᱮ, ᱱᱚᱣᱟ ᱫᱚ ᱯᱩᱨᱟᱹ ᱱᱚᱣᱟ ᱵᱩᱨᱩ ᱯᱮ ᱯᱟᱨᱚᱢ ᱞᱮᱠᱷᱟᱱ ᱥᱤᱴᱤ ᱢᱟ ᱧᱮᱞᱚᱜ ᱠᱟᱱ ᱜᱮᱭᱟ ᱠᱟᱹᱴᱤᱡ ᱠᱟᱹᱴᱤᱡ, ᱛᱚ ᱚᱱᱟ ᱵᱩᱨᱩ ᱯᱟᱨᱚᱢ ᱨᱮᱫᱚ ᱡᱮᱨᱩᱥᱟᱞᱮᱢ ᱢᱮᱱᱟᱜᱼᱟ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱱᱚᱰᱮ ᱡᱟᱦᱟᱸ ᱞᱮᱠᱟ ᱡᱚᱨᱰᱟᱱ ᱨᱤᱵᱷᱟᱨ ᱤᱧ ᱥᱮᱱ ᱞᱮᱱᱟ, ᱛᱚ ᱡᱟᱦᱟᱸ ᱴᱷᱮᱱ ᱫᱚ ᱚᱱᱟ ᱯᱟᱥᱴᱟ ᱫᱚ ᱮᱠᱪᱩᱭᱮᱞᱤ ᱡᱟᱦᱟᱸ ᱫᱚ ᱡᱤᱡᱟᱥ ᱠᱚ ᱡᱟᱱᱟᱢ ᱡᱟᱦᱟᱸ ᱯᱞᱮᱥ ᱢᱮᱱᱟᱜᱼᱟ, ᱵᱟᱨᱛᱷ ᱯᱞᱮᱥ ᱦᱚᱸ ᱦᱟᱱᱟ ᱯᱟᱥᱴᱟ ᱨᱮ ᱢᱮᱱᱟᱜᱼᱟ᱾ ᱛᱚ ᱩᱱ ᱡᱚᱠᱷᱚᱱ ᱫᱚ ᱯᱟᱞᱮ ᱱᱚᱣᱟ ᱠᱚᱫᱚ ᱢᱤᱫᱴᱟᱝ ᱜᱮ ᱛᱟᱦᱮᱸ ᱞᱮᱱᱟ, ᱦᱤᱡᱩᱜ ᱥᱮᱱᱚᱜ ᱠᱟᱱ ᱛᱟᱦᱮᱸᱫ ᱜᱮᱠᱚ, ᱱᱚᱣᱟ ᱨᱤᱵᱷᱟᱨ ᱜᱮ ᱥᱤᱢᱟᱹ ᱛᱟᱦᱮᱸ ᱞᱮᱱᱟ᱾ ᱟᱨ ᱪᱮᱫ ᱤᱧ ᱞᱟᱹᱭᱟ, ᱱᱤᱛᱚᱝ ᱥᱮᱱᱚᱜ ᱵᱟᱠᱷᱨᱟ ᱢᱤᱫ ᱫᱤᱱ ᱵᱟᱝ ᱢᱤᱫ ᱫᱤᱱ ᱦᱟᱱᱟ ᱯᱟᱥᱴᱟ ᱢᱟ ᱱᱟᱦᱟᱜ ᱤᱧ ᱥᱮᱱᱚᱜ ᱜᱮᱭᱟ, ᱤᱧᱟᱹᱜ ᱰᱨᱤᱢ ᱢᱮᱱᱟᱜᱼᱟ᱾ ᱟᱨ ᱚᱱᱟ ᱫᱤᱥᱚᱢ ᱦᱚᱸ ᱱᱟᱦᱟᱜ ᱤᱧ ᱧᱮᱞᱟ, ᱢᱮᱱᱠᱷᱟᱱ ᱱᱚᱰᱮ ᱫᱚ ᱣᱟᱨ ᱥᱮᱱᱚᱜ ᱠᱟᱱᱟ, ᱱᱤᱛᱚᱝ ᱥᱮᱱᱚᱜ ᱭᱟ ᱵᱷᱤᱡᱟ ᱥᱮᱱᱚᱜ ᱫᱚ ᱜᱟᱱᱚᱜ ᱜᱮᱭᱟ, ᱢᱮᱱᱠᱷᱟᱱ ᱵᱷᱤᱡᱟ ᱵᱟᱭ ᱧᱟᱢᱚᱜᱼᱟ᱾ ᱟᱨ ᱱᱤᱛᱚᱝ ᱦᱚᱸ ᱚᱞᱨᱮᱰᱤ ᱤᱧ ᱫᱚ ᱯᱮᱞᱮᱥᱴᱟᱭᱤᱱ ᱵᱷᱤᱛᱤᱨ ᱨᱤᱧ ᱛᱤᱸᱜᱩ ᱟᱠᱟᱱᱟ, ᱵᱤᱠᱚᱡᱽ ᱵᱤᱱᱟ ᱵᱷᱤᱡᱟ ᱛᱮ᱾ ᱪᱮᱫᱟᱜ ᱥᱮ ᱟᱹᱰᱤᱜᱟᱱ ᱡᱟᱭᱜᱟ ᱡᱟᱦᱟᱸ ᱞᱮᱠᱟ ᱠᱤ ᱱᱚᱝᱠᱟ ᱢᱟᱱᱮ ᱨᱤᱞᱤᱡᱤᱭᱟᱥ ᱯᱞᱮᱥ ᱛᱟᱦᱮᱱᱟ, ᱚᱸᱰᱮ ᱫᱚᱠᱚ ᱥᱮᱱ ᱦᱚᱪᱚᱣᱟᱜ ᱜᱮᱭᱟ᱾ ᱪᱮᱫᱟᱜ ᱥᱮ ᱱᱚᱣᱟ ᱢᱤᱫᱴᱟᱝ ᱨᱤᱵᱷᱟᱨ ᱨᱮᱜᱮ ᱡᱚᱛᱚ ᱦᱚᱲ ᱮᱠᱪᱩᱭᱮᱞᱤ ᱱᱚᱣᱟ ᱠᱟᱱᱴᱨᱤ ᱨᱮᱱ ᱦᱟᱱᱟ ᱠᱟᱱᱴᱨᱤ ᱨᱮᱱ ᱦᱚᱲ ᱦᱮᱡ ᱠᱟᱛᱮ ᱵᱮᱯᱴᱤᱡᱚᱢ ᱠᱚ ᱦᱟᱛᱟᱣ ᱫᱟᱲᱮᱭᱟᱜᱼᱟ᱾ ᱱᱚᱣᱟ ᱫᱚ ᱟᱠᱚᱣᱟᱜ ᱯᱞᱮᱥ ᱠᱟᱱᱟ, ᱦᱳᱞᱤ ᱯᱞᱮᱥ ᱞᱮᱠᱟᱱᱟᱜ ᱡᱟᱭᱜᱟ ᱠᱟᱱᱟ᱾ ᱛᱚ ᱱᱚᱸᱰᱮ ᱫᱚᱠᱚ ᱦᱮᱡ ᱦᱚᱪᱚᱣᱟᱜ ᱜᱮᱭᱟ, ᱡᱟᱦᱟᱸ ᱞᱮᱠᱟ ᱟᱵᱚ ᱤᱱᱰᱤᱭᱟ ᱯᱟᱠᱤᱥᱛᱟᱱ ᱵᱷᱤᱛᱤᱨ, ᱯᱟᱠᱤᱥᱛᱟᱱ ᱵᱷᱤᱛᱤᱨ ᱨᱮ ᱟᱹᱰᱤ ᱥᱟᱺᱜᱤᱧ ᱟᱯᱮ ᱵᱤᱱᱟ ᱵᱷᱤᱡᱟ ᱛᱮᱯᱮ ᱥᱮᱱ ᱫᱟᱲᱮᱭᱟᱜᱼᱟ ᱢᱤᱫᱴᱟᱝ ᱞᱮᱴᱟᱨ ᱮᱢ ᱠᱟᱛᱮ, ᱡᱟᱦᱟᱸ ᱴᱷᱮᱱ ᱫᱚ ᱮᱠᱪᱩᱭᱮᱞᱤ ᱜᱩᱨᱩᱫᱩᱣᱟᱨᱟ ᱢᱤᱫᱴᱟᱝ ᱢᱮᱱᱟᱜᱼᱟ ᱯᱟᱧᱡᱟᱵᱽ ᱨᱮ᱾ ᱚᱱᱠᱟᱜᱮ ᱱᱚᱸᱰᱮ ᱦᱚᱸ ᱠᱤ ᱠᱤᱪᱷᱩ ᱜᱷᱟᱹᱲᱤᱡ ᱵᱟᱠᱷᱨᱟ ᱱᱚᱸᱰᱮ ᱫᱷᱟᱹᱵᱤᱡ ᱯᱮ ᱦᱮᱡ ᱫᱟᱲᱮᱭᱟᱜᱼᱟ, ᱱᱚᱣᱟ ᱥᱤᱢᱟᱹ ᱫᱷᱟᱹᱵᱤᱡ ᱱᱚᱸᱰᱮ ᱠᱷᱚᱱ ᱤᱭᱟᱹ ᱫᱟᱲᱮᱭᱟᱜᱼᱟ ᱯᱮ᱾ ᱢᱮᱱᱠᱷᱟᱱ ᱱᱤᱛᱚᱝ ᱡᱟᱦᱟᱸ ᱱᱚᱣᱟ ᱡᱚᱨᱰᱟᱱ ᱨᱤᱵᱷᱟᱨ ᱢᱮᱱᱟᱜᱼᱟ, ᱱᱚᱣᱟ ᱫᱚ ᱮᱠᱪᱩᱭᱮᱞᱤ ᱯᱮᱞᱮᱥᱴᱟᱭᱤᱱ ᱵᱷᱤᱛᱤᱨ ᱨᱮᱜᱮ ᱦᱤᱡᱩᱜ ᱠᱟᱱᱟ᱾ ᱛᱚ ᱚᱱᱠᱟ ᱢᱮᱱᱟᱜᱼᱟ᱾ ᱟᱨ ᱚᱱᱠᱟᱜᱮ ᱫᱟᱬᱟ ᱵᱟᱲᱟ ᱠᱮᱜ ᱟᱹᱧ᱾ ᱪᱚᱞᱚ ᱟᱨᱦᱚᱸ ᱢᱟᱲᱟᱝ ᱥᱮᱫ ᱨᱮᱱᱟᱜ ᱤᱱᱯᱷᱚᱨᱢᱮᱥᱚᱱ ᱤᱧ ᱞᱟᱹᱭ ᱟᱯᱮ ᱠᱟᱱᱟ᱾ ᱛᱟᱦᱮᱸ ᱞᱮᱱᱟ, ᱚᱱᱟ ᱧᱮᱞ ᱠᱮᱜ ᱟᱹᱧ, ᱚᱸᱰᱮ ᱟᱹᱰᱤᱜᱟᱱ ᱡᱤᱱᱤᱥ ᱠᱚ ᱟᱹᱠᱷᱨᱤᱧᱚᱜ ᱠᱟᱱᱟ, ᱡᱟᱦᱟᱸ ᱫᱚ ᱵᱟᱭᱵᱮᱞ ᱠᱚ ᱟᱨ ᱞᱚᱠᱮᱴ ᱠᱚ, ᱡᱟᱦᱟᱸ ᱫᱚ ᱠᱨᱚᱥ ᱨᱮᱭᱟᱜ ᱞᱚᱠᱮᱴ ᱠᱚ, ᱟᱨᱦᱚᱸ ᱟᱹᱰᱤᱜᱟᱱ ᱡᱤᱱᱤᱥ, ᱟᱨ ᱟᱹᱰᱤᱜᱟᱱ ᱡᱤᱱᱤᱥ ᱧᱮᱞ ᱨᱮᱭᱟᱜ ᱛᱟᱦᱮᱸ ᱞᱮᱱᱟ, ᱧᱮᱞ ᱵᱟᱲᱟ ᱠᱮᱜ ᱟᱹᱧ᱾ ᱛᱟᱨᱯᱚᱨᱮ ᱤᱧ ᱢᱟ ᱪᱮᱫ ᱦᱚᱸ ᱵᱟᱹᱧ ᱦᱟᱛᱟᱣ ᱞᱮᱜᱼᱟ, ᱤᱧ ᱢᱟ ᱨᱩᱣᱟᱹᱲ ᱮᱱᱟᱹᱧ, ᱤᱧ ᱢᱟ ᱱᱚᱨᱢᱟᱞᱤ ᱚᱠᱟ ᱴᱷᱮᱱ ᱠᱷᱚᱱ ᱦᱚᱸ ᱪᱮᱫ ᱦᱚᱸ ᱵᱟᱹᱧ ᱦᱟᱛᱟᱣ ᱵᱟᱲᱟᱭᱟ᱾ ᱵᱟᱴ ᱟᱹᱰᱤᱜᱟᱱ ᱯᱞᱮᱥ ᱤᱧ ᱥᱮᱱᱚᱜ ᱜᱮᱭᱟ, ᱟᱨ ᱡᱟᱦᱟᱸ ᱞᱮᱠᱟ ᱠᱤ ᱟᱹᱰᱤᱜᱟᱱ ᱦᱚᱲ ᱠᱚ ᱠᱚᱢᱮᱱᱴᱮᱜᱼᱟ, ᱠᱚᱢᱵᱳᱰᱤᱭᱟ ᱥᱮᱱᱚᱜ ᱢᱮ, ᱚᱸᱰᱮ ᱥᱟᱱᱛᱟᱲ ᱠᱚᱣᱟᱜ ᱢᱟᱨᱮ ᱦᱚᱲ ᱢᱮᱱᱟᱜ ᱠᱚᱣᱟ, ᱛᱚ ᱚᱸᱰᱮ ᱦᱚᱸ ᱱᱟᱜ ᱤᱧ ᱥᱮᱱᱚᱜᱼᱟ ᱱᱟᱜ᱾ ᱛᱚ ᱡᱚᱛᱚ ᱨᱤᱞᱤᱡᱤᱭᱟᱱ, ᱡᱟᱦᱟᱸ ᱞᱮᱠᱟ ᱥᱨᱤᱞᱚᱝᱠᱟᱧ ᱥᱮᱱ ᱞᱮᱱᱟ, ᱨᱟᱢᱟᱭᱚᱱ ᱵᱤᱥᱚᱭ ᱛᱤᱧ ᱞᱟᱹᱭᱮᱫ ᱛᱟᱦᱮᱸᱫ, ᱛᱚ ᱡᱟᱦᱟᱸ ᱞᱮᱠᱟ ᱢᱟᱲᱟᱝ ᱠᱷᱚᱱ ᱟᱸᱡᱚᱢ ᱦᱮᱡ ᱟᱠᱟᱱᱟ, ᱚᱞ ᱢᱮᱱᱟᱜᱼᱟ, ᱵᱟᱭᱵᱮᱞ ᱨᱮ ᱢᱮᱱᱟᱜᱼᱟ, ᱚᱱᱟ ᱠᱚ ᱦᱤᱥᱟᱹᱵ ᱛᱮ ᱡᱟᱦᱟᱸ ᱡᱤᱱᱤᱥ ᱢᱮᱱᱟᱜᱼᱟ, ᱜᱤᱛᱟ ᱵᱷᱟᱜᱽᱵᱚᱛ ᱨᱮ ᱢᱮᱱᱟᱜᱼᱟ, ᱡᱟᱦᱟᱸ ᱨᱮᱜᱮ ᱚᱞ ᱢᱮᱱᱟᱜᱼᱟ, ᱚᱱᱟ ᱠᱚ ᱡᱟᱭᱜᱟ ᱤᱧ ᱫᱟᱬᱟᱱ ᱟᱨ ᱵᱟᱲᱟᱭ ᱦᱚᱪᱚ ᱟᱹᱰᱤ ᱠᱩᱥᱤᱧ ᱵᱩᱡᱷᱟᱹᱣᱟ᱾ ᱧᱮᱞᱟᱹᱧ ᱤᱧ ᱱᱤᱡᱮ ᱛᱮᱜᱮ ᱱᱚᱣᱟ ᱫᱚ ᱛᱤᱱᱟᱹᱜ ᱥᱟᱹᱨᱤ ᱢᱮᱱᱟᱜᱼᱟ᱾ ᱡᱚᱨᱰᱟᱱ ᱨᱤᱵᱷᱟᱨ ᱟᱹᱰᱤ ᱜᱟᱱᱤᱧ ᱟᱸᱡᱚᱢ ᱞᱮᱜᱼᱟ, ᱚᱱᱟ ᱵᱤᱥᱚᱭ ᱛᱮᱦᱚᱸᱧ ᱧᱮᱞ ᱠᱮᱜᱼᱟ, ᱧᱮᱞ ᱦᱚᱪᱚ ᱠᱮᱫ ᱯᱮᱭᱟᱹᱧ᱾ ᱛᱚ ᱱᱚᱰᱮ ᱫᱚ ᱠᱳᱱᱳ ᱯᱨᱚᱠᱟᱨ ᱨᱤᱞᱤᱡᱤᱭᱟᱥ ᱠᱚᱱᱴᱨᱳᱵᱷᱟᱨᱥᱤ ᱠᱚᱢᱮᱱᱴ ᱥᱮᱠᱥᱚᱱ ᱨᱮ ᱟᱞᱚᱯᱮ ᱮᱦᱚᱵᱟ᱾ ᱟᱨ ᱡᱚᱛᱚ ᱦᱚᱲ ᱥᱟᱱᱛᱤ ᱨᱮ ᱛᱟᱦᱮᱱ ᱯᱮ, ᱡᱟᱦᱟᱸᱭ ᱜᱮ ᱡᱟᱦᱟᱸ ᱨᱤᱞᱤᱡᱚᱱ ᱮ ᱯᱷᱳᱞᱳᱭᱮᱫᱼᱟ, ᱱᱚᱣᱟ ᱫᱚ ᱤᱱᱰᱤᱵᱷᱤᱡᱩᱣᱟᱞ ᱟᱠᱚᱣᱟᱜ ᱛᱷᱤᱝᱠᱤᱝ ᱠᱟᱱᱟ, ᱟᱠᱚ ᱡᱟᱦᱟᱸ ᱜᱮ ᱨᱤᱞᱤᱡᱚᱱ ᱠᱚ ᱯᱷᱳᱞᱳ ᱫᱟᱲᱮᱭᱟᱜᱼᱟ, ᱤᱧ ᱡᱟᱦᱟᱸ ᱜᱮ ᱨᱤᱞᱤᱡᱚᱱ ᱤᱧ ᱯᱷᱳᱞᱳ ᱫᱟᱲᱮᱭᱟᱜᱼᱟ, ᱢᱮᱱᱠᱷᱟᱱ ᱚᱠᱚᱭ ᱯᱨᱚᱛᱤ ᱦᱚᱸ ᱦᱮᱴ ᱟᱞᱚᱵᱚᱱ ᱯᱷᱮᱞᱟᱣ ᱢᱟᱭᱟ, ᱨᱟᱹᱜᱤ ᱟᱹᱯᱲᱤᱥ ᱟᱞᱚ ᱛᱟᱦᱮᱱ ᱢᱟ, ᱡᱚᱛᱚ ᱦᱚᱲ ᱪᱮᱛᱟᱱ ᱨᱮ ᱫᱟᱭᱟ ᱫᱩᱞᱟᱹᱲ ᱛᱟᱦᱮᱱ ᱢᱟ᱾ ᱚᱱᱟᱜᱮ ᱪᱟᱸᱫᱚ ᱵᱚᱸᱜᱟ ᱦᱟᱜ ᱞᱟᱹᱭ᱾ ᱛᱚ ᱚᱱᱟ ᱦᱤᱥᱟᱹᱵ ᱛᱮ ᱤᱧ ᱵᱷᱤᱰᱤᱭᱳᱧ ᱵᱮᱱᱟᱣ ᱠᱟᱜᱼᱟ᱾ ᱤᱧ ᱦᱚᱸ ᱫᱷᱚᱨᱚ ᱡᱟᱦᱟᱱᱟᱜ ᱠᱚᱱᱴᱨᱳᱵᱷᱟᱨᱥᱤ, ᱡᱟᱦᱟᱱᱟᱜ ᱵᱟᱹᱲᱤᱡ ᱠᱟᱛᱷᱟᱧ ᱨᱚᱲ ᱠᱟᱜᱼᱟ, ᱮᱱᱠᱷᱟᱱ ᱟᱯᱮ ᱦᱚᱲ ᱡᱚᱛᱚ ᱦᱚᱲ ᱴᱷᱮᱱ ᱟᱨ ᱪᱟᱸᱫᱚ ᱵᱚᱸᱜᱟ ᱴᱷᱮᱱ ᱤᱠᱟᱹᱧ ᱠᱷᱚᱡᱚᱜ ᱠᱟᱱᱟ᱾ ᱟᱨ ᱱᱚᱣᱟ ᱵᱷᱤᱰᱤᱭᱳ ᱱᱚᱰᱮ ᱜᱮ ᱱᱟᱦᱟᱜ ᱢᱩᱪᱟᱹᱫᱚᱜ ᱠᱟᱱᱟ᱾ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ, ᱟᱨ ᱵᱷᱤᱰᱤᱭᱳ ᱟᱹᱰᱤ ᱜᱟᱱ ᱥᱮᱭᱟᱨ ᱯᱮ ᱛᱚ ᱟᱯᱮ ᱡᱚᱴᱟᱣ ᱠᱚ ᱥᱟᱶ, ᱟᱯᱮ ᱡᱚᱛᱚ ᱦᱚᱲ ᱯᱷᱮᱢᱮᱞᱤ ᱥᱟᱶ᱾ ᱛᱚ ᱢᱟ ᱛᱚᱵᱮ ᱠᱷᱟᱱ ᱡᱚᱦᱟᱨ ᱜᱮ, ᱦᱤᱨᱞᱟᱹ ᱢᱟᱨᱟᱝ ᱵᱩᱨᱩ, ᱧᱟᱯᱟᱢ ᱟᱵᱚᱱ ᱱᱮᱠᱥᱴ ᱵᱷᱤᱰᱤᱭᱳ᱾ ᱰᱮᱰ ᱥᱤᱧ ᱥᱮᱱᱚᱜ ᱠᱟᱱᱟ, ᱰᱮᱰ ᱥᱤ ᱨᱮ ᱛᱩᱯᱩᱱ ᱨᱮᱭᱟᱜ ᱟᱹᱰᱤ ᱵᱷᱮᱜᱟᱨ ᱢᱤᱫᱴᱟᱝ ᱮᱠᱥᱯᱤᱨᱤᱭᱮᱱᱥ ᱛᱟᱦᱮᱱᱟ ᱱᱟᱜ᱾ ᱛᱚ ᱱᱚᱰᱮ ᱠᱷᱚᱱ ᱵᱟᱥ ᱤᱧ ᱥᱟᱵᱟ ᱱᱟᱦᱟᱜ ᱟᱨᱤᱧ ᱨᱩᱣᱟᱹᱲᱟ ᱱᱟᱦᱟᱜ᱾ ᱛᱚ ᱫᱮᱞᱟ ᱵᱚᱱ, ᱢᱟ ᱛᱚᱵᱮ ᱠᱷᱟᱱ ᱡᱚᱦᱟᱨ ᱜᱮ᱾ ᱵᱷᱤᱰᱤᱭᱳ ᱪᱮᱫ ᱞᱮᱠᱟ ᱵᱩᱡᱷᱟᱹᱣ ᱠᱮᱫᱟ ᱱᱤᱛᱚᱜ ᱠᱚᱢᱮᱱᱴ ᱟᱹᱧ ᱯᱮ᱾